ᱪᱮᱫᱟᱜ ᱱᱤᱛᱚᱜ ᱟᱵᱚ ᱥᱚᱢᱟᱡᱽ ᱨᱮ ᱦᱟᱺᱰᱤ ᱛᱮᱜᱮ ᱨᱳᱡᱽᱜᱟᱨ ᱪᱟᱞᱟᱜ ᱠᱟᱱ ᱛᱟᱠᱚᱣᱟ? ᱟᱢ ᱢᱮᱱᱫᱟ ᱵᱚᱞᱮ ᱦᱟᱺᱰᱤ ᱵᱚᱱ ᱥᱟᱦᱟᱭᱟ, ᱪᱮᱠᱟᱢ ᱥᱟᱦᱟᱭᱟ? ᱢᱟᱹᱡᱷᱤ ᱦᱟᱲᱟᱢ ᱠᱚ ᱥᱮ ᱚᱱᱠᱟᱱ ᱯᱟᱨᱟᱱᱤᱠ ᱠᱚᱫᱚ ᱢᱮᱛᱟ ᱠᱚᱣᱟ, ᱟᱯᱮ ᱫᱚ ᱢᱤᱫ ᱥᱩᱛᱟᱹᱢ ᱛᱮ ᱛᱚᱞᱚᱜ ᱯᱮ, ᱛᱚᱵᱮ ᱜᱮ ᱫᱟᱲᱮ᱾ ᱩᱱᱠᱩ ᱡᱚᱠᱷᱚᱱ ᱵᱮ ᱦᱟᱺᱰᱤ ᱛᱮ ᱨᱳᱡᱽᱜᱟᱨ ᱠᱚ ᱪᱟᱞᱟᱣ ᱮᱫᱟ, ᱟᱵᱚ ᱟᱹᱫᱤᱵᱟᱹᱥᱤ ᱥᱟᱱᱛᱟᱲ ᱫᱚ ᱪᱤᱠᱟ ᱦᱟᱺᱰᱤ ᱥᱟᱦᱟ ᱠᱟᱛᱮ ᱫᱚ ᱨᱳᱡᱽᱜᱟᱨ ᱵᱟᱝ ᱪᱟᱞᱟᱜ? ᱩᱱᱤ ᱫᱚ ᱛᱟᱞᱟ ᱵᱚᱛᱚᱞ ᱯᱟᱹᱨᱣᱟᱹᱭ ᱟᱹᱜᱩᱭᱮᱫᱟ ᱟᱨ ᱟᱢ ᱫᱚ ᱩᱱᱤᱭᱟᱜ ᱚᱲᱟᱜ ᱫᱚ ᱵᱟᱢ ᱤᱫᱤᱭᱮᱫᱟ᱾ ᱡᱚᱠᱷᱚᱱᱮᱢ ᱵᱷᱟᱭᱟ ᱵᱷᱟᱹᱡᱤ ᱠᱟᱱᱟ, ᱛᱚᱢ ᱜᱩᱛᱤᱭᱟᱹᱜ ᱠᱟᱱᱟ ᱵᱷᱟᱸᱰᱟᱱ ᱠᱚᱨᱮ, ᱟᱢ ᱦᱚᱸ ᱛᱟᱞᱟ ᱵᱚᱛᱚᱞ ᱟᱨ ᱥᱤᱢ ᱥᱟᱺᱰᱤ ᱟᱹᱜᱩᱣᱟᱢᱟ, ᱛᱚᱢ ᱱᱤᱛᱚᱜ ᱨᱤᱧ ᱵᱩᱡᱷᱟᱹᱣᱟ ᱵᱚᱞᱮ ᱟᱢᱨᱮᱱ ᱜᱩᱛᱤᱭᱟᱹ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱤᱱᱤᱭᱟᱹᱞ ᱟᱛᱳ ᱨᱮ, ᱟᱨ ᱵᱤᱱᱤᱭᱟᱹᱞ ᱯᱚᱧᱪᱟᱭᱮᱛ ᱜᱮ ᱯᱟᱲᱟᱜ ᱠᱟᱱᱟ᱾ ᱟᱨ ᱱᱤᱭᱟᱹ ᱫᱚ ᱟᱛᱳ, ᱯᱨᱚᱠᱷᱚᱸᱰ ᱫᱚ ᱠᱟᱱᱟ ᱵᱟᱞᱨᱟᱢᱯᱩᱨ, ᱵᱤᱦᱟᱨ, ᱵᱟᱝ, ᱠᱟᱴᱤᱦᱟᱨ ᱡᱮᱞᱟ, ᱵᱤᱦᱟᱨ᱾ ᱛᱚ ᱱᱚᱰᱮ ᱜᱮ ᱛᱮᱦᱮᱧ ᱵᱤᱥᱣ ᱟᱹᱫᱤᱵᱟᱹᱥᱤ ᱫᱤᱵᱚᱥ ᱠᱚ ᱢᱟᱱᱟᱣ ᱮᱫᱟ᱾ ᱟᱫᱚ ᱱᱚᱰᱮ ᱜᱮ ᱟᱭᱢᱟ ᱞᱮᱠᱟᱱ ᱜᱟᱹᱠᱷᱩᱲᱤᱭᱟᱹ ᱠᱚ ᱥᱮᱴᱮᱨ ᱟᱠᱟᱱᱟ᱾ ᱟᱫᱚ ᱱᱩᱠᱩ ᱜᱮ ᱢᱤᱫ ᱵᱟᱨ ᱠᱟᱛᱷᱟ ᱠᱩᱞᱤ ᱠᱚᱣᱟ, ᱟᱨ ᱟᱭᱢᱟ ᱞᱮᱠᱟᱱ ᱠᱟᱛᱷᱟ ᱠᱩᱞᱤ ᱠᱚᱣᱟ, ᱟᱭᱢᱟ ᱞᱮᱠᱟᱱ, ᱟᱨ ᱱᱩᱠᱩᱣᱟᱜ ᱡᱮ ᱩᱫᱽᱫᱮᱥ ᱠᱟᱱᱟ, ᱚᱱᱟ ᱪᱮᱫ ᱠᱟᱱᱟ ᱵᱟᱝ ᱠᱟᱱᱟ, ᱚᱱᱟ ᱯᱩᱨᱟᱹ ᱯᱩᱨᱟᱹ ᱰᱤᱴᱮᱞ ᱤᱧ ᱠᱩᱞᱤ ᱯᱮᱭᱟ᱾ ᱱᱟᱥᱮᱭᱟᱜ ᱵᱷᱤᱰᱤᱭᱳ ᱨᱮ ᱵᱟᱱᱟᱣ ᱛᱟᱦᱮᱱ ᱯᱮ, ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱪᱮᱫᱟᱜ ᱟᱹᱰᱤ ᱤᱢᱯᱚᱨᱴᱮᱱᱴ ᱠᱟᱛᱷᱟ ᱦᱩᱭᱩᱜ ᱞᱟᱹᱜᱤᱫ᱾ ᱪᱮᱫᱟᱜ ᱡᱮ ᱚᱱᱠᱟᱱ ᱚᱱᱠᱟᱱ ᱥᱟᱣᱟᱞ ᱦᱟᱸᱜ ᱠᱩᱞᱤ ᱠᱚ, ᱚᱱᱠᱟ ᱚᱱᱠᱟᱱ ᱥᱟᱣᱟᱞ ᱦᱟᱸᱜ ᱤᱧ ᱵᱷᱤᱲᱟᱹᱣ ᱠᱚᱣᱟ ᱦᱟᱸᱜ, ᱚᱱᱟ ᱫᱚ ᱧᱮᱞ ᱯᱮ ᱛᱟᱦᱮᱱᱟ, ᱛᱚᱵᱮ ᱵᱩᱡᱷᱟᱹᱣ ᱫᱟᱲᱮᱭᱟᱜᱼᱟ᱾ ᱢᱟᱲᱟᱝ ᱨᱮ ᱥᱟᱱᱟᱢ ᱠᱚ ᱥᱤᱫᱷᱟᱹ ᱡᱚᱦᱟᱨ ᱜᱮ᱾ ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱠᱚᱢᱚᱞ ᱥᱚᱨᱮᱱ᱾ ᱟᱪᱪᱷᱟ, ᱱᱚᱰᱮ ᱪᱮᱫ ᱦᱩᱭᱩᱜ ᱠᱟᱱᱟ? ᱱᱤᱭᱟᱹ ᱫᱚ ᱟᱵᱚ ᱡᱮ ᱦᱤᱡᱩᱜ ᱠᱟᱱ ᱡᱚᱛᱚ ᱥᱟᱞ ᱡᱮᱵᱚᱱ ᱢᱟᱱᱟᱣ ᱟᱹᱜᱩᱭᱮᱫ ᱠᱟᱱ ᱱᱚᱣᱟ ᱵᱤᱥᱣᱚ ᱫᱤᱵᱚᱥ, ᱚᱱᱠᱟ ᱜᱮ ᱟᱫᱚ ᱚᱱᱟ ᱞᱮᱠᱟ ᱛᱮᱜᱮ ᱛᱮᱦᱮᱧ ᱦᱚᱸ ᱱᱚᱣᱟ 9 ᱟᱜᱚᱥᱴ ᱵᱚᱱ ᱢᱟᱱᱟᱣ ᱮᱫᱟ᱾ ᱴᱷᱤᱠ ᱜᱮᱭᱟ᱾ ᱟᱢᱟᱜ ᱵᱚᱭᱦᱟ ᱪᱮᱫ? ᱤᱧᱟᱹᱜ ᱧᱩᱛᱩᱢ ᱫᱚ ᱦᱟᱹᱱᱡᱩ ᱢᱩᱨᱢᱩ᱾ ᱚᱠᱟᱨᱮᱱ? ᱟᱹᱛᱩ ᱛᱟᱞᱮ ᱫᱚ ᱵᱷᱤᱱᱤᱭᱟᱹᱞ, ᱵᱚᱞᱨᱟᱢᱯᱩᱨ ᱯᱨᱚᱠᱷᱚᱸᱰ, ᱡᱮᱞᱟ ᱠᱟᱴᱤᱦᱟᱨ ᱨᱮᱱ ᱠᱟᱹᱱᱟᱹᱧ᱾ ᱟᱪᱪᱷᱟ, ᱱᱚᱰᱮ ᱨᱮᱱᱟᱜ ᱡᱚ ᱱᱤᱭᱟᱹ ᱵᱤᱥᱣᱚ ᱟᱹᱫᱤᱵᱟᱹᱥᱤ ᱫᱤᱵᱚᱥ ᱯᱮ ᱢᱟᱱᱟᱣᱮᱫ ᱠᱟᱱ, ᱪᱮᱫᱟᱜ ᱡᱟᱹᱨᱩᱨᱤᱭᱟ? ᱵᱤᱥᱣᱚ ᱟᱹᱫᱤᱵᱟᱹᱥᱤ ᱫᱤᱵᱚᱥ ᱫᱚ ᱥᱚᱨᱴ ᱛᱮᱜᱮᱧ ᱞᱟᱹᱭᱟ, ᱵᱤᱥᱣᱚ ᱟᱹᱫᱤᱵᱟᱹᱥᱤ ᱫᱤᱵᱚᱥ ᱫᱚ ᱱᱤᱭᱟᱹ ᱤᱭᱟᱹᱛᱮ ᱡᱟᱹᱨᱩᱲᱟ, ᱟᱵᱚ ᱟᱹᱫᱤᱵᱟᱹᱥᱤ ᱥᱟᱱᱛᱟᱞ ᱡᱚᱛᱚ ᱞᱮᱠᱟ ᱛᱮᱵᱚᱱ ᱛᱟᱭᱱᱚᱢ ᱦᱚᱪᱚ ᱟᱠᱟᱱᱟ, ᱚᱱᱟ ᱤᱭᱟᱹᱛᱮ ᱞᱟᱦᱟᱜ ᱞᱟᱹᱜᱤᱫ ᱡᱟᱹᱨᱩᱲᱤᱭᱟ ᱱᱤᱭᱟᱹ ᱫᱚ᱾ ᱴᱷᱤᱠ, ᱴᱷᱤᱠ, ᱟᱹᱰᱤ ᱱᱟᱯᱟᱭ ᱠᱟᱛᱷᱟ᱾ ᱟᱢᱟᱜ ᱧᱩᱛᱩᱢ ᱪᱮᱫ ᱠᱟᱱᱟ ᱵᱚᱭᱦᱟ? ᱨᱚᱧᱡᱤᱛ ᱢᱩᱨᱢᱩ ᱤᱧᱟᱹᱜ ᱧᱩᱛᱩᱢ᱾ ᱚᱠᱟᱨᱮᱱ? ᱟᱹᱛᱩ ᱫᱚ ᱵᱤᱱᱤᱭᱟᱹᱞ ᱜᱮ᱾ ᱟᱪᱪᱷᱟ, ᱵᱤᱱᱤᱭᱟᱹᱞ ᱜᱮ᱾ ᱡᱚᱛᱚ ᱱᱚᱰᱮ ᱵᱤᱱᱤᱭᱟᱹᱞ ᱠᱟᱱ ᱜᱮᱭᱟ ᱯᱮ? ᱢᱮᱥᱟᱞ ᱛᱮ ᱢᱮᱱᱟᱜ ᱞᱮᱭᱟ᱾ ᱢᱮᱥᱟᱞ ᱛᱮ ᱢᱮᱱᱟᱜ ᱯᱮᱭᱟ᱾ ᱟᱪᱪᱷᱟ, ᱛᱮᱦᱮᱧ ᱪᱮᱫ ᱠᱟᱱᱟ? ᱛᱮᱦᱮᱧ ᱫᱚ 9 ᱟᱜᱚᱥᱴ ᱵᱤᱥᱣᱚ ᱟᱹᱫᱤᱵᱟᱹᱥᱤ ᱫᱤᱵᱚᱥ ᱠᱟᱱᱟ ᱛᱟᱵᱚᱱᱟ᱾ ᱚᱠᱟ ᱚᱠᱟ ᱨᱮᱱ ᱦᱚᱲ ᱠᱚ ᱦᱮᱡ ᱟᱠᱟᱱᱟ ᱚᱸᱰᱮ? ᱛᱮᱦᱮᱧ ᱫᱚ ᱥᱤᱫᱽᱱᱟᱹ ᱠᱚᱨᱮᱱ, ᱵᱟᱞᱟᱢᱯᱩᱨ ᱯᱨᱚᱠᱷᱚᱸᱰ ᱨᱮᱱ ᱠᱚ ᱦᱮᱡ ᱟᱠᱟᱱᱟ, ᱟᱭᱢᱟ ᱟᱹᱛᱩ ᱠᱷᱚᱱᱟᱜ ᱠᱚ ᱦᱮᱡ ᱟᱠᱟᱱᱟ᱾ ᱭᱟᱱᱤ ᱠᱤ ᱚᱸᱰᱮ ᱵᱟᱞᱟᱢᱯᱩᱨ ᱯᱨᱚᱠᱷᱚᱸᱰ ᱨᱮ ᱚᱞ ᱴᱳᱴᱟᱞ ᱠᱚ ᱦᱚᱲ ᱠᱚ ᱦᱮᱡ ᱟᱠᱟᱱᱟ? ᱦᱮᱡ ᱟᱠᱟᱱᱟ, ᱮᱠᱫᱚᱢ ᱯᱩᱨᱟᱹ ᱦᱮᱡ ᱟᱠᱟᱱᱟ ᱠᱚ᱾ ᱟᱪᱪᱷᱟ, ᱩᱱᱟᱹᱜ ᱵᱚᱞᱮ ᱢᱤᱫᱴᱮᱱ ᱯᱨᱚᱠᱷᱚᱸᱰ ᱨᱮ ᱪᱮᱠᱟ ᱛᱮᱯᱮ ᱦᱮᱡ ᱡᱟᱣᱨᱟᱭᱮᱱᱟ? ᱵᱟᱠᱷᱟᱡ ᱟᱨ ᱠᱚᱣᱟᱜ ᱡᱟᱭᱜᱟ ᱨᱮ ᱧᱮᱞᱟ ᱵᱚᱞᱮ ᱦᱚᱲ ᱜᱮ ᱵᱟᱠᱚ ᱦᱤᱡᱩᱜᱼᱟ, ᱡᱟᱦᱟᱸ ᱛᱤᱱᱟᱹᱜ ᱠᱚ ᱵᱚᱞ ᱠᱷᱚᱡᱽ ᱠᱚᱦᱚᱸ ᱵᱚᱞᱟᱣ ᱠᱚ ᱨᱮᱦᱚᱸ ᱵᱟᱠᱚ ᱦᱤᱡᱩᱜᱼᱟ᱾ ᱱᱚᱰᱮ ᱪᱮᱠᱟ ᱛᱮᱠᱚ ᱦᱮᱡ ᱮᱱᱟ? ᱦᱮᱡ ᱨᱮᱭᱟᱜ ᱠᱟᱨᱚᱱ ᱫᱚ ᱱᱤᱭᱟᱹ ᱠᱟᱱᱟ ᱡᱮ ᱟᱞᱮᱭᱟᱜ ᱢᱤᱫᱴᱮᱡ ᱥᱚᱝᱜᱚᱴᱷᱚᱱ ᱪᱟᱞᱟᱜ ᱠᱟᱱᱟ᱾ ᱥᱚᱝᱜᱚᱴᱷᱚᱱ ᱫᱚ ᱱᱤᱭᱟᱹ ᱜᱨᱟᱢ ᱥᱚᱵᱷᱟ, ᱜᱨᱟᱢ ᱥᱚᱵᱷᱟ ᱪᱟᱞᱟᱜ ᱠᱟᱱᱟ ᱟᱹᱛᱩ ᱵᱟᱹᱭᱥᱤ ᱨᱮ᱾ ᱚᱱᱠᱟ ᱡᱟᱭᱜᱟ ᱡᱟᱭᱜᱟ ᱨᱮ ᱪᱟᱞᱟᱜ ᱠᱟᱱᱟ᱾ ᱞᱟᱹᱣᱪᱟᱹᱣ ᱦᱩᱭᱱᱟ, ᱤᱱᱟᱹ ᱠᱟᱛᱮ ᱵᱷᱤᱱᱤᱭᱟᱹ ᱨᱮᱦᱚᱸ ᱪᱟᱞᱟᱜ ᱠᱟᱱᱟ, ᱵᱟᱸᱥᱵᱟᱲᱤ ᱨᱮ ᱪᱟᱞᱟᱜ ᱠᱟᱱᱟ, ᱫᱟᱨᱮᱵᱩᱴᱟᱹ ᱨᱮ ᱪᱟᱞᱟᱜ ᱠᱟᱱᱟ, ᱥᱤᱫᱽᱱᱟᱹ ᱨᱮ ᱪᱟᱞᱟᱜ ᱠᱟᱱᱟ᱾ ᱟᱫᱚ ᱱᱩᱠᱩ ᱞᱮ ᱟᱞᱮ ᱞᱮ ᱡᱟᱜᱟᱣ ᱟᱠᱟᱫ ᱠᱚᱣᱟ᱾ ᱩᱱᱠᱩ ᱢᱚᱱ ᱨᱮ, ᱚᱱᱛᱚᱨ ᱨᱮ ᱚᱱᱠᱟ ᱞᱮ ᱵᱩᱡᱷᱟᱹᱣ ᱟᱠᱟᱫ ᱠᱚᱣᱟ ᱡᱮ ᱵᱩᱡᱷᱟᱹᱣ ᱧᱟᱢ ᱟᱠᱟᱫ ᱠᱚ ᱦᱚᱲ, ᱵᱚᱞᱮ ᱟᱵᱚ ᱪᱮᱫᱟᱜ ᱵᱚᱞᱮ ᱚᱱᱠᱟ ᱟᱵᱚ ᱦᱚᱲ ᱛᱟᱭᱱᱚᱢ ᱨᱮ ᱢᱮᱱᱟᱜ ᱵᱚᱱᱟ, ᱟᱨ ᱪᱮᱫ ᱪᱮᱠᱟ ᱟᱵᱚ ᱪᱮᱫ ᱪᱮᱠᱟ ᱦᱩᱭᱩᱜ ᱛᱟᱵᱚᱱᱟ ᱟᱜᱮ ᱥᱮᱫ ᱵᱟᱲᱦᱟᱣ ᱞᱟᱹᱜᱤᱫ ᱛᱮ, ᱮᱠᱡᱩᱴᱩᱜ ᱞᱟᱹᱜᱤᱫ ᱛᱮ᱾ ᱟᱫᱚ ᱚᱱᱟ ᱠᱚ ᱛᱤᱦᱤᱧ ᱵᱚᱞᱮ ᱚᱱᱠᱟᱱᱟᱜ ᱡᱚᱛᱚ ᱦᱚᱲ ᱞᱮ ᱢᱤᱞᱟᱹᱣ ᱠᱮᱫᱟ ᱠᱟᱛᱷᱟ ᱠᱚ, ᱵᱚᱞᱮ ᱟᱵᱚ ᱦᱚᱸ ᱥᱟᱢᱱᱮ ᱨᱮᱢᱟ ᱦᱤᱡᱩᱜ ᱠᱟᱱ ᱟᱵᱚ ᱡᱮ ᱵᱤᱥᱥᱚ ᱟᱹᱫᱤ ᱫᱤᱵᱚᱥ ᱢᱤᱫᱴᱮᱡ ᱚᱵᱥᱚᱨ ᱵᱚᱱ ᱧᱟᱢ ᱟᱠᱟᱫ ᱥᱚᱨᱠᱟᱨ ᱥᱮᱫ ᱠᱷᱚᱡ, ᱡᱚᱛᱚ ᱦᱚᱲ ᱢᱤᱞᱟᱹᱣ ᱠᱟᱛᱮ᱾ ᱟᱫᱚ ᱩᱱ ᱞᱮ ᱠᱟᱛᱷᱟ ᱦᱩᱭᱱᱟ ᱡᱮ ᱟᱵᱚ 9 ᱟᱜᱚᱥᱴ ᱵᱤᱥᱥᱚ ᱟᱹᱫᱤ ᱫᱤᱵᱚᱥ ᱢᱟᱱᱟᱣ ᱨᱮ ᱡᱟᱹᱨᱩᱲᱤ ᱜᱮᱭᱟ, ᱟᱨ ᱡᱟᱹᱨᱩᱲᱤ ᱜᱮᱭᱟ᱾ ᱩᱱ ᱥᱟᱱᱟᱢ ᱦᱚᱲ ᱞᱮ ᱢᱤᱫᱴᱷᱮᱡ ᱠᱟᱛᱮ ᱟᱵᱚ ᱠᱟᱛᱷᱟ ᱵᱚᱱ ᱫᱚᱦᱚ ᱫᱟᱲᱮᱭᱟᱜᱼᱟ, ᱡᱮᱢᱚᱱ ᱟᱵᱚ ᱮᱠᱡᱩᱴᱚᱜ ᱞᱟᱹᱜᱤᱫ ᱛᱮ, ᱞᱟᱦᱟ ᱥᱮᱫ ᱪᱟᱞᱟᱜ ᱞᱟᱹᱜᱤᱫ ᱛᱮ᱾ ᱦᱮᱸ, ᱟᱢᱟᱜ ᱧᱩᱛᱩᱢ? ᱨᱚᱧᱡᱤᱛ ᱢᱩᱨᱢᱩ᱾ ᱡᱚᱦᱟᱨ ᱜᱮ, ᱟᱢᱟᱜ ᱧᱩᱛᱩᱢ? ᱤᱧᱟᱹᱜ ᱧᱩᱛᱩᱢ ᱥᱚᱱᱟᱛᱚᱱ ᱥᱚᱨᱮᱱ᱾ ᱚᱠᱟᱨᱮᱱ? ᱤᱧ ᱫᱚ ᱵᱟᱸᱥᱵᱟᱲᱤ, ᱦᱮᱸ᱾ ᱵᱚᱞᱨᱟᱢᱯᱩᱨ ᱯᱨᱚᱠᱷᱚᱸᱰ ᱨᱮᱱ᱾ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱮᱞᱟ ᱚᱫᱷᱭᱚᱠᱥ᱾ ᱦᱮᱸ, ᱥᱚᱢᱟᱡᱽ ᱨᱮ ᱱᱤᱭᱟᱹ ᱵᱤᱥᱣ ᱟᱹᱫᱤᱵᱟᱹᱥᱤ ᱫᱤᱵᱚᱥ ᱞᱟᱹᱜᱤᱫ ᱛᱮ ᱪᱮᱫ ᱥᱟᱸᱫᱮᱥ ᱮᱢᱟ ᱠᱚᱣᱟ? ᱡᱮ ᱛᱤᱦᱤᱧ ᱟᱹᱫᱤᱵᱟᱹᱥᱤ ᱯᱤᱪᱷᱲᱟ ᱱᱟᱪᱟᱨ ᱟᱨ ᱯᱤᱪᱷᱲᱟ ᱦᱩᱣᱟ ᱦᱮᱱᱟᱜ ᱠᱚᱛᱮ, ᱛᱤᱦᱤᱧ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱩᱫᱽᱫᱮᱥᱥᱚ ᱫᱚ ᱠᱟᱱᱟ ᱢᱮᱱ ᱥᱴᱨᱤᱢ ᱨᱮ ᱟᱹᱫᱤᱵᱟᱹᱥᱤ ᱪᱤᱠᱟ ᱛᱮᱠᱚ ᱦᱤᱡᱩᱜᱼᱟ, ᱞᱟᱦᱟᱜ ᱟᱠᱚ ᱪᱤᱠᱟᱛᱮ, ᱚᱱᱟᱛᱮ ᱢᱤᱫᱴᱟᱝ ᱮᱠᱛᱟ ᱡᱩᱢᱤᱫ ᱠᱟᱛᱮ ᱫᱟᱲᱮ ᱮᱠᱛᱟ, ᱱᱤᱭᱟᱹ ᱫᱚ ᱢᱤᱫ ᱢᱚᱧᱪ ᱠᱟᱱᱟ᱾ ᱱᱤᱭᱟᱹ ᱢᱚᱧᱪ ᱨᱮ ᱦᱮᱡ ᱠᱟᱛᱮ ᱫᱤᱥᱚᱢ ᱨᱮᱱ ᱦᱚᱲ ᱟᱨ ᱟᱛᱳ ᱴᱚᱞᱟ ᱨᱮᱱ ᱦᱚᱲ ᱮᱠᱛᱟ ᱢᱤᱫ ᱡᱟᱭᱜᱟ ᱨᱮᱠᱚ ᱡᱟᱣᱨᱟᱜᱼᱟ᱾ ᱡᱟᱣᱨᱟ ᱠᱟᱛᱮ ᱚᱠᱟᱴᱟᱜ ᱰᱤᱥᱤᱥᱚᱱ, ᱨᱟᱭ, ᱞᱟᱦᱟ ᱥᱮᱫ ᱡᱮ ᱨᱚᱱᱱᱤᱛᱤ ᱟᱨ ᱪᱮᱫ ᱞᱮᱠᱟᱛᱮ ᱟᱵᱚ ᱥᱟᱥᱚᱱ ᱵᱮᱵᱚᱥᱛᱷᱟ, ᱟᱵᱚ ᱥᱚᱢᱟᱡᱽ ᱵᱮᱵᱚᱥᱛᱷᱟ ᱵᱟᱧᱪᱟᱜᱼᱟ, ᱚᱱᱟ ᱫᱚᱵᱚᱱ ᱮᱠᱛᱟᱜᱼᱟ᱾ ᱪᱮᱠᱟᱛᱮᱢ ᱮᱠᱛᱟᱜᱼᱟ? ᱟᱵᱚ ᱥᱚᱢᱟᱡᱽ ᱨᱮᱢᱟ ᱦᱟᱹᱱᱤ ᱮᱴᱟᱜ ᱫᱷᱚᱨᱚᱢ, ᱱᱩᱭ ᱮᱴᱟᱜ ᱫᱷᱚᱨᱚᱢ, ᱦᱟᱹᱱᱤ ᱮᱴᱟᱜ ᱫᱷᱚᱨᱚᱢ, ᱦᱟᱹᱱᱤ ᱢᱮᱱᱟ ᱦᱟᱹᱱᱤ ᱫᱷᱚᱨᱚᱢ ᱨᱮ, ᱦᱟᱹᱱᱤ ᱮᱴᱟᱜ ᱫᱷᱚᱨᱚᱢ ᱨᱮ ᱵᱟᱹᱧ ᱪᱟᱞᱟᱜᱼᱟ, ᱱᱩᱭ ᱢᱮᱱᱟ ᱱᱤᱭᱟᱹ ᱫᱷᱚᱨᱚᱢ ᱨᱮ ᱵᱟᱹᱧ ᱪᱟᱞᱟᱜᱼᱟ᱾ ᱪᱮᱠᱟᱢ ᱮᱠᱛᱟᱜᱼᱟ? ᱪᱮᱫ ᱮᱠᱛᱟ ᱨᱮᱱᱟᱜ ᱠᱟᱨᱚᱱ ᱫᱚ ᱱᱤᱭᱟᱹ ᱜᱮ, ᱟᱵᱚ ᱵᱩᱡᱷᱟᱹᱣ ᱦᱚᱪᱚ ᱠᱚ ᱫᱚᱨᱠᱟᱨ ᱡᱮ ᱟᱵᱚ ᱪᱤᱞᱤ ᱠᱟᱱᱟ ᱵᱚᱱ, ᱟᱵᱚ ᱚᱠᱟ ᱠᱷᱚᱡ ᱵᱚᱱ ᱦᱮᱡ ᱟᱠᱟᱱᱟ, ᱟᱵᱚ ᱟᱹᱫ ᱨᱮᱱ ᱦᱚᱲ ᱠᱟᱱᱟ ᱵᱚᱱ, ᱟᱵᱚᱣᱟᱜ ᱫᱷᱚᱨᱚᱢ ᱪᱮᱫ ᱠᱟᱱᱟ, ᱟᱵᱚ ᱫᱚ ᱢᱟᱹᱡᱷᱤ ᱛᱷᱟᱱ, ᱡᱟᱦᱮᱨ ᱛᱷᱟᱱ ᱯᱩᱡᱟᱹᱣᱟᱱ ᱦᱚᱲ ᱠᱟᱱᱟ ᱵᱚᱱ᱾ ᱟᱵᱚ ᱡᱩᱫᱤ, ᱟᱵᱚ ᱫᱚ ᱱᱤᱭᱟᱹ ᱡᱮ ᱛᱮᱦᱮᱧ ᱮᱴᱟᱜ ᱮᱴᱟᱜ ᱫᱷᱚᱨᱚᱢ ᱞᱟᱹᱭ ᱠᱮᱫ, ᱱᱤᱭᱟᱹ ᱫᱚ ᱟᱵᱚ ᱫᱚᱵᱚᱱ ᱵᱷᱟᱴᱠᱟᱣ ᱠᱟᱱᱟ᱾ ᱟᱨ ᱛᱮᱦᱮᱧ ᱫᱚ ᱟᱵᱚ ᱫᱚ ᱱᱤᱭᱟᱹ ᱫᱚ ᱟᱵᱚ ᱢᱟᱱᱮ ᱠᱚ ᱟᱵᱚ ᱛᱚᱲᱟᱣ ᱵᱚᱱ ᱞᱟᱹᱜᱤᱫ, ᱟᱵᱚ ᱨᱟᱹᱯᱩᱫ ᱵᱚᱱ ᱞᱟᱹᱜᱤᱫ ᱱᱤᱭᱟᱹ ᱢᱤᱫᱴᱟᱝ ᱟᱵᱚ ᱩᱯᱚᱨ ᱨᱮ ᱥᱚᱲᱡᱚᱱᱛᱨᱚ ᱪᱟᱞᱟᱜ ᱠᱟᱱᱟ᱾ ᱟᱨ ᱱᱤᱭᱟᱹ ᱟᱵᱚ ᱠᱚ ᱯᱨᱚᱞᱳᱵᱷᱚᱱ ᱠᱚ ᱮᱢᱟ ᱵᱚᱱ ᱠᱟᱱᱟ, ᱡᱮᱱᱚ ᱟᱵᱚ ᱥᱚᱢᱟᱡᱽ, ᱟᱵᱚ ᱟᱹᱫᱤᱵᱟᱹᱥᱤ ᱪᱤᱠᱟᱛᱮ ᱟᱵᱚᱣᱟᱜ, ᱟᱵᱚ ᱡᱩᱫᱤ ᱟᱹᱫᱤᱵᱟᱹᱥᱤ, ᱟᱢ ᱟᱹᱫᱤᱵᱟᱹᱥᱤ ᱵᱟᱢ ᱞᱟᱹᱭᱟᱜᱼᱟ, ᱛᱟᱦᱚᱞᱮ ᱟᱵᱚᱣᱟᱜ ᱚᱠᱟᱴᱟᱜ ᱥᱚᱝᱵᱤᱫᱷᱟᱱ ᱨᱮ ᱠᱟᱹᱱᱩᱱ ᱦᱮᱱᱟᱜᱼᱟ, ᱚᱱᱟ ᱥᱚᱝᱵᱤᱫᱷᱟᱱ ᱨᱮ ᱦᱚᱠ ᱟᱹᱭᱫᱟᱹᱨᱤ ᱟᱢ ᱵᱟᱢ ᱧᱟᱢᱟ᱾ ᱚᱱᱟᱛᱮ ᱟᱵᱚ ᱱᱤᱭᱟᱹ ᱵᱚ ᱛᱚᱲᱟᱣᱮᱫ ᱵᱚᱱᱟ, ᱛᱚᱲᱟᱣ ᱠᱟᱛᱮ ᱟᱵᱚᱣᱟᱜ ᱥᱚᱝᱵᱤᱫᱷᱟᱱ ᱨᱮᱱᱟᱜ ᱚᱫᱷᱤᱠᱟᱨ᱾ ᱚᱠᱚᱭ ᱛᱚᱲᱟᱣᱮᱫ ᱵᱚᱱᱟ? ᱟᱢ ᱢᱮᱱᱫᱟ ᱛᱚᱲᱟᱣᱮᱫ ᱵᱚᱱᱟ ᱠᱚ, ᱚᱠᱚᱭ ᱛᱚᱲᱟᱣᱮᱫ ᱵᱚᱱᱟ? ᱟᱵᱚᱨᱮᱱ ᱡᱟᱦᱟᱸᱭ ᱛᱤᱦᱤᱧ ᱟᱵᱚ ᱟᱨᱦᱚᱸ ᱮᱴᱟᱜ ᱮᱴᱟᱜ ᱡᱟᱹᱛᱤ ᱡᱟᱹᱛᱤ ᱫᱷᱚᱨᱚᱢ ᱢᱮᱱᱟᱜ ᱛᱟᱠᱚ, ᱩᱱᱠᱩ ᱟᱵᱚ ᱠᱚ ᱛᱚᱲᱟᱣᱮᱫ ᱵᱚᱱᱟ᱾ ᱟᱨ ᱱᱤᱭᱟᱹ ᱛᱚᱲᱟᱣ ᱠᱟᱠᱷᱟᱱᱟᱜ ᱩᱫᱽᱫᱮᱥᱥᱚ ᱛᱮ ᱟᱵᱚ ᱫᱚ ᱡᱮᱱᱚ ᱵᱷᱚᱵᱤᱥᱥᱚᱛ ᱨᱮ ᱟᱵᱚ ᱟᱹᱫᱤᱵᱟᱹᱥᱤ ᱵᱟᱵᱚᱱ ᱞᱟᱹᱭ ᱫᱟᱲᱮᱭᱟᱜ᱾ ᱢᱮᱱ ᱠᱮᱭᱟ ᱩᱱᱠᱩ ᱟᱵᱚ ᱠᱚ ᱛᱚᱲᱟᱣᱮᱫ ᱵᱚᱱᱟ? ᱪᱮᱠᱟᱢ ᱢᱮᱱ ᱠᱮᱭᱟ? ᱪᱮᱠᱟᱢ ᱢᱮᱱ ᱠᱮᱭᱟ? ᱪᱮᱫ ᱥᱟᱹᱵᱩᱛ ᱦᱮᱱᱟᱜ ᱛᱟᱵᱚᱱᱟ ᱟᱵᱚ ᱛᱚᱲᱟᱣ ᱵᱚᱱᱟ? ᱟᱵᱚ ᱪᱮᱫᱟᱜ ᱠᱚ ᱛᱚᱲᱟᱣᱮᱫ ᱵᱚᱱᱟ, ᱱᱤᱭᱟᱹ ᱨᱮᱱᱟᱜ ᱩᱫᱽᱫᱮᱥᱥᱚ ᱦᱚᱸ ᱠᱟᱨᱚᱱ ᱦᱮᱱᱟᱜᱼᱟ᱾ ᱪᱮᱫᱟᱜ ᱡᱮ ᱛᱤᱦᱤᱧ ᱪᱮᱫᱟᱜ ᱱᱚᱰᱮ ᱧᱮᱞ ᱧᱟᱢ ᱠᱟᱱᱟ, ᱟᱢ ᱢᱮᱱᱫᱟ ᱠᱚ ᱛᱚᱲᱟᱣ ᱵᱚᱱᱟ ᱠᱚ, ᱟᱵᱚ ᱥᱚᱢᱟᱡᱽ ᱨᱮᱱ ᱦᱚᱲ ᱜᱮᱠᱚ ᱟᱵᱚᱣᱟᱜ ᱠᱟᱛᱷᱟ ᱜᱮ ᱵᱟᱠᱚ ᱟᱸᱡᱚᱢ ᱮᱫᱟ᱾ ᱟᱢ ᱢᱮᱱᱫᱟ ᱦᱚᱲ ᱠᱚ ᱛᱚᱲᱟᱣ ᱵᱚᱱᱟ᱾ ᱦᱮᱸ, ᱟᱵᱚ ᱠᱚ ᱛᱚᱲᱟᱣᱮᱫ ᱵᱚᱱᱟ᱾ ᱠᱟᱨᱚᱱ ᱪᱮᱫᱟᱜ ᱠᱚ ᱛᱚᱲᱟᱣᱮᱫ ᱵᱚᱱᱟ? ᱧᱮᱞ ᱦᱩᱭᱩᱜᱼᱟ, ᱡᱟᱛᱮ ᱠᱳᱱᱳ ᱠᱳᱱᱳ ᱡᱟᱭᱜᱟ ᱨᱮ ᱡᱚᱛᱚ ᱦᱚᱲ ᱵᱚᱱ ᱨᱩᱣᱟᱹ ᱦᱟᱹᱥᱩᱜ ᱜᱮᱭᱟ᱾ ᱨᱩᱣᱟᱹ ᱦᱟᱹᱥᱩᱜ ᱠᱟᱱᱟ ᱵᱚᱱ, ᱨᱩᱣᱟᱹ ᱦᱟᱹᱥᱩᱜ ᱠᱷᱟᱡ ᱫᱚ ᱰᱟᱠᱛᱚᱨ ᱴᱷᱮᱱ ᱫᱚᱢ ᱪᱟᱞᱟᱜ ᱜᱮᱭᱟ, ᱴᱷᱤᱠ ᱜᱮᱭᱟ? ᱛᱚ ᱟᱭᱢᱟ ᱦᱚᱲ ᱟᱵᱚ ᱟᱱᱫᱷᱟ ᱵᱤᱥᱥᱟᱥ ᱯᱟᱹᱛᱭᱟᱹᱣ ᱦᱮᱱᱟᱜᱼᱟ, ᱟᱵᱚ ᱚᱡᱷᱟ, ᱜᱩᱨᱩ ᱟᱨ ᱪᱟᱨᱪ, ᱜᱤᱨᱡᱟᱹ ᱭᱟ ᱢᱚᱱᱫᱤᱨ ᱵᱚᱱ ᱪᱟᱞᱟᱜ ᱠᱟᱱᱟ᱾ ᱟᱨ ᱢᱚᱱᱫᱤᱨ ᱪᱟᱞᱟᱣ ᱠᱟᱛᱮ ᱟᱵᱚ ᱫᱚ ᱵᱤᱥᱩ ᱠᱟᱛᱮ ᱪᱮᱫ ᱠᱚ ᱢᱮᱛᱟ ᱵᱚᱱ ᱠᱟᱱᱟ? ᱟᱢ ᱫᱷᱚᱨᱚᱢ ᱯᱚᱨᱤᱵᱚᱨᱛᱚᱱ ᱢᱮ᱾ ᱮᱴᱟᱜ ᱡᱟᱹᱛ ᱫᱚ ᱵᱟᱠᱚ ᱢᱮᱛᱟ ᱠᱚ ᱠᱟᱱᱟ᱾ ᱟᱵᱚ ᱟᱹᱫᱤᱵᱟᱹᱥᱤ ᱪᱮᱫᱟᱜ ᱠᱚ ᱢᱮᱛᱟ ᱵᱚᱱ ᱠᱟᱱᱟ? ᱟᱵᱚ ᱞᱮᱞᱦᱟ ᱜᱮᱭᱟ ᱯᱮ, ᱞᱮᱞᱦᱟ ᱜᱮᱭᱟ ᱵᱚᱱ᱾ ᱟᱫᱚ ᱚᱱᱟ ᱜᱮ ᱵᱩᱡᱷᱟᱹᱣ ᱞᱟᱹᱜᱤᱫ ᱜᱮ ᱛᱮᱦᱮᱧ ᱟᱵᱚ ᱵᱩᱡᱷᱟᱹᱣ ᱫᱚᱨᱠᱟᱨ ᱛᱟᱵᱚᱱ᱾ ᱚᱱᱟ ᱵᱩᱡᱷᱟᱹᱣ ᱠᱟᱠᱷᱟᱱᱟᱜ ᱛᱮᱜᱮ ᱛᱟᱨᱯᱚᱨᱮ ᱟᱵᱚ ᱵᱚᱱ ᱞᱟᱦᱟ ᱫᱟᱲᱮᱭᱟᱜᱼᱟ, ᱟᱵᱚ ᱢᱮᱱ ᱥᱴᱨᱤᱢ ᱨᱮᱵᱚᱱ ᱦᱮᱡ ᱫᱟᱲᱮᱭᱟᱜᱼᱟ᱾ ᱟᱨ ᱛᱮᱦᱮᱧ ᱡᱩᱫᱤ ᱟᱵᱚ ᱵᱟᱵᱚᱱ ᱵᱩᱡᱷᱟᱹᱣᱟ ᱟᱵᱚ ᱪᱤᱞᱤ ᱠᱟᱱᱟ ᱵᱚᱱ, ᱛᱟᱦᱚᱞᱮ ᱢᱮᱱ ᱥᱴᱨᱤᱢ ᱨᱮ ᱵᱟᱵᱚᱱ ᱦᱮᱡ ᱫᱟᱲᱮᱭᱟᱜᱼᱟ᱾ ᱟᱵᱚ ᱦᱚᱲ ᱜᱮ ᱚᱱᱠᱟᱱ ᱚᱱᱠᱟᱱ ᱡᱟᱭᱜᱟ ᱨᱮ ᱢᱮᱱᱟᱜ ᱠᱚᱣᱟ, ᱟᱹᱰᱤ ᱞᱮᱞᱦᱟᱱ᱾ ᱟᱵᱚ ᱦᱚᱲᱟᱜ ᱠᱟᱛᱷᱟ, ᱫᱤᱠᱩᱣᱟᱜ ᱯᱩᱥᱤ ᱠᱚᱣᱟᱜ ᱠᱟᱛᱷᱟ ᱛᱮ ᱵᱟᱵᱚᱱ ᱪᱟᱞᱟᱜᱼᱟ, ᱟᱵᱚᱣᱟᱜ ᱱᱤᱡᱮᱨᱟᱜ ᱠᱟᱛᱷᱟ ᱛᱮ ᱵᱟᱵᱚᱱ ᱪᱟᱞᱟᱜᱼᱟ᱾ ᱱᱩᱠᱩ ᱠᱚ ᱪᱮᱫ ᱥᱟᱸᱫᱮᱥ ᱮᱢᱟ ᱠᱚᱣᱟ? ᱟᱫᱚ ᱱᱤᱭᱟᱹ ᱚᱱᱟ ᱠᱟᱠᱷᱟᱱᱟᱜ ᱠᱟᱱ ᱛᱮᱜᱮ ᱢᱟ ᱛᱮᱦᱮᱧ ᱟᱹᱫᱤᱵᱟᱹᱥᱤ ᱫᱤᱵᱚᱥ ᱫᱚ 9 ᱟᱜᱚᱥᱴ ᱫᱚ᱾ ᱚᱱᱟ ᱠᱟᱠᱷᱟᱱᱟ ᱛᱮᱜᱮ ᱛᱮᱦᱮᱧ ᱢᱮᱱ ᱥᱴᱨᱤᱢ ᱨᱮ ᱢᱤᱫᱴᱟᱝ ᱢᱚᱧᱪ ᱨᱮᱵᱚᱱ ᱦᱤᱡᱩᱜᱼᱟ ᱟᱨ ᱢᱤᱫ ᱮᱠᱛᱟ ᱠᱟᱛᱮ ᱨᱚᱲ ᱟᱵᱚᱱ ᱟᱨ ᱵᱚᱱ ᱡᱚᱛᱚ ᱦᱚᱲ ᱠᱟᱛᱷᱟ ᱵᱚᱱ ᱫᱚᱦᱚᱭᱟ, ᱥᱟᱱᱟᱢ ᱢᱟᱹᱡᱷᱤ ᱵᱚᱱ ᱮᱠᱛᱟᱜᱼᱟ ᱟᱨ ᱛᱟᱨᱯᱚᱨᱮ ᱟᱵᱚ ᱵᱚᱱ ᱡᱤᱛᱟᱹᱜᱼᱟ ᱟᱨ ᱵᱚᱱ ᱫᱟᱲᱮᱭᱟᱜᱼᱟ ᱥᱟᱱᱟᱢ ᱫᱤᱠ ᱛᱷᱮᱠᱮ᱾ ᱟᱹᱰᱤ ᱱᱟᱯᱟᱭ᱾ ᱱᱩᱭ ᱯᱮ ᱧᱮᱞᱮ ᱠᱟᱱᱟ, ᱢᱩᱱᱱᱟ ᱢᱩᱨᱢᱩ, ᱱᱩᱭ ᱫᱚ ᱱᱤᱭᱟᱹ ᱪᱮᱱᱮᱞ ᱨᱮ ᱟᱭᱢᱟ ᱫᱚᱢ ᱦᱮᱡ ᱵᱟᱲᱟᱣ ᱠᱟᱱᱟ᱾ ᱯᱚᱨᱤᱪᱚᱭ ᱨᱮᱱᱟᱜ ᱢᱚᱦᱛᱟᱡᱽ ᱫᱚ ᱵᱟᱝ ᱠᱟᱱᱟ, ᱮᱱᱦᱚᱸ ᱱᱟᱥᱮ ᱰᱷᱮᱨ ᱰᱷᱮᱨ ᱯᱚᱨᱤᱪᱚᱭ ᱮᱢᱚᱜ ᱢᱮ᱾ ᱥᱟᱱᱟᱢ ᱠᱚ ᱡᱚᱦᱟᱨ, ᱤᱧ ᱢᱩᱱᱱᱟ ᱢᱩᱨᱢᱩ ᱟᱨ ᱟᱛᱳ ᱵᱷᱤᱱᱤᱭᱟᱹᱞ᱾ ᱟᱨ ᱱᱤᱛᱚᱜ ᱫᱚ ᱵᱚᱨᱛᱚᱢᱟᱱ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱵᱤᱦᱟᱨ ᱯᱨᱚᱫᱮᱥ ᱚᱫᱽᱫᱷᱚᱠᱥ ᱞᱮᱠᱟᱛᱮᱧ ᱠᱟᱹᱢᱤ ᱦᱚᱨᱟ ᱨᱮ ᱢᱤᱱᱟᱹᱧ ᱛᱟᱵᱚᱱᱟ᱾ ᱟᱪᱪᱷᱟ, ᱱᱚᱰᱮ ᱟᱭᱢᱟ ᱦᱚᱲ ᱠᱚ, ᱟᱭᱢᱟ ᱟᱛᱳ ᱠᱚᱠᱚ ᱦᱮᱡ ᱟᱠᱟᱱᱟ, ᱱᱩᱠᱩ ᱠᱚ ᱪᱮᱫ ᱥᱟᱸᱫᱮᱥ ᱮᱢ ᱮᱢᱟ ᱠᱚᱣᱟ? ᱪᱮᱫᱟᱜ ᱪᱚ ᱟᱵᱚ ᱦᱚᱲ ᱮᱠᱛᱟ ᱵᱟᱹᱱᱩᱜ ᱛᱟᱵᱚᱱᱟ᱾ ᱡᱟᱦᱟᱸ ᱛᱤᱱᱟᱹᱜ ᱱᱤᱛᱚᱜ ᱱᱚᱰᱮ ᱱᱤᱭᱟᱹ ᱟᱛᱳ ᱨᱮ ᱮᱠᱛᱟ ᱧᱮᱞᱚᱜ ᱠᱟᱱᱟ, ᱟᱨ ᱠᱚ ᱟᱛᱳ ᱨᱮ ᱮᱠᱛᱟ ᱵᱟᱝ ᱧᱮᱞ ᱧᱟᱢᱚᱜ ᱠᱟᱱᱟ᱾ ᱩᱱᱠᱩ ᱪᱮᱫ ᱥᱟᱸᱫᱮᱥ ᱮᱢ ᱮᱢᱟ ᱠᱚᱣᱟ? ᱱᱚᱰᱮ ᱡᱟᱦᱟᱸᱭ ᱦᱚᱲ ᱠᱚ ᱦᱮᱡ ᱟᱠᱟᱱ, ᱩᱱᱠᱩ ᱞᱟᱹᱜᱤᱫ ᱥᱟᱸᱫᱮᱥ ᱫᱚ ᱱᱚᱣᱟ ᱜᱮ, ᱚᱠᱚᱭ ᱵᱟᱠᱚ ᱦᱮᱡ ᱟᱠᱟᱱ, ᱩᱱᱠᱩ ᱞᱟᱹᱜᱤᱫ ᱦᱚᱸ᱾ ᱦᱮᱸ, ᱚᱱᱟ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱧᱮᱞ ᱛᱟᱵᱚᱱᱟ, ᱩᱱᱠᱩ ᱞᱟᱹᱜᱤᱫ ᱦᱚᱸ ᱱᱚᱣᱟ ᱥᱟᱸᱫᱮᱥ ᱠᱟᱱᱟ ᱡᱮ ᱟᱵᱚ ᱟᱹᱫᱤᱵᱟᱹᱥᱤ ᱱᱚᱜᱼᱚᱭ ᱛᱮᱦᱮᱧ ᱡᱟᱦᱟᱸ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱵᱟᱛᱟᱣᱮᱫ ᱠᱟᱱ, ᱱᱚᱣᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱫᱚ ᱠᱟᱱᱟ, ᱱᱚᱣᱟ ᱫᱚ ᱱᱚᱝᱠᱟᱱ ᱡᱤᱱᱤᱥ ᱠᱟᱱᱟ, ᱵᱚᱞᱮ ᱱᱚᱣᱟ ᱫᱚ ᱢᱤᱫᱴᱮᱡ ᱵᱟᱨᱟᱦᱤ ᱵᱟᱵᱮᱨ ᱞᱮᱠᱟᱱ ᱡᱤᱱᱤᱥ ᱠᱟᱱᱟ᱾ ᱟᱨ ᱱᱚᱣᱟ ᱫᱚ ᱟᱵᱚ ᱡᱚᱛᱚ ᱦᱚᱲ ᱢᱤᱫᱴᱮᱡ ᱵᱟᱵᱮᱨ ᱛᱮ ᱢᱤᱫᱴᱮᱡ ᱢᱤᱫ ᱡᱟᱭᱜᱟ ᱨᱮ ᱡᱩᱢᱤᱫᱚᱜ ᱞᱟᱹᱜᱤᱫ ᱛᱮ ᱛᱚᱞ ᱫᱚᱦᱚ ᱵᱚᱱᱟ᱾ ᱟᱨ ᱡᱩᱢᱤᱫ ᱫᱚ ᱛᱚᱵᱮ ᱦᱩᱭᱩᱜ ᱛᱟᱵᱚᱱᱟ ᱡᱟᱵ ᱟᱵᱚ ᱟᱵᱚᱣᱟᱜ ᱯᱮᱦᱪᱟᱱ ᱵᱚ, ᱵᱷᱟᱥᱟ, ᱥᱚᱝᱥᱠᱨᱤᱛᱤ, ᱯᱮᱦᱪᱟᱱ, ᱥᱚᱵᱷᱭᱚᱛᱟ, ᱟᱵᱚᱣᱟᱜ ᱟᱹᱨᱤᱪᱟᱹᱞᱤ ᱪᱤᱠᱟ ᱞᱮᱠᱟ ᱛᱮᱵᱚᱱ ᱵᱟᱧᱪᱟᱣ ᱫᱚᱦᱚᱭᱟ, ᱟᱵᱚᱣᱟᱜ ᱡᱟᱦᱟᱸ ᱛᱤᱱᱟᱹᱜ ᱢᱮᱱᱟᱜ ᱛᱟᱵᱚᱱ ᱥᱚᱵᱷᱭᱚ ᱥᱚᱢᱟᱡᱽ ᱥᱮ ᱮᱱᱛᱮᱫ ᱥᱚᱵᱷᱭᱚᱛᱟ ᱢᱮᱱᱟᱜ ᱛᱟᱵᱚᱱ, ᱟᱹᱨᱤᱪᱟᱹᱞᱤ, ᱚᱱᱟ ᱠᱚ ᱪᱤᱠᱟ ᱞᱮᱠᱟᱛᱮ ᱵᱟᱧᱪᱟᱣ ᱵᱚ ᱫᱚᱦᱚᱭᱟ, ᱚᱱᱟ ᱞᱟᱹᱜᱤᱫ ᱠᱟᱱ ᱜᱮᱭᱟ ᱛᱮᱦᱮᱧ ᱫᱤᱱ ᱫᱚ᱾ ᱟᱫᱚ ᱱᱚᱣᱟ ᱠᱚᱵᱚᱱ ᱵᱟᱧᱪᱟᱣ ᱞᱮᱠᱷᱟᱱ ᱟᱵᱚᱣᱟᱜ ᱯᱮᱦᱪᱟᱱ ᱵᱚ ᱵᱟᱧᱪᱟᱣᱟ, ᱛᱚᱵᱮ ᱛᱚ ᱟᱵᱚ ᱵᱚᱱ ᱵᱟᱧᱪᱟᱣᱟ᱾ ᱟᱵᱚᱣᱟᱜ ᱯᱮᱦᱪᱟᱱ ᱵᱟᱵᱚᱱ ᱵᱟᱧᱪᱟᱣ ᱞᱮᱠᱷᱟᱱ ᱟᱵᱚᱣᱟᱜ ᱵᱟᱧᱪᱟᱣ ᱫᱚ ᱢᱩᱥᱠᱤᱞ ᱜᱮᱭᱟ᱾ ᱟᱵᱚ ᱢᱤᱫᱴᱟᱝ ᱟᱹᱰᱤ ᱢᱟᱨᱟᱝ ᱠᱩᱠᱞᱤ ᱢᱮᱱᱟᱜᱼᱟ᱾ ᱠᱤᱪᱷᱩ ᱦᱚᱲ ᱢᱮᱱ ᱫᱟᱠᱚ ᱥᱟᱢᱟᱡᱤᱠ ᱞᱮᱠᱟᱛᱮ ᱥᱚᱝᱜᱚᱴᱷᱤᱛᱚᱜ ᱥᱮ ᱱᱤᱭᱟᱹ ᱢᱤᱫᱴᱮᱱ ᱯᱟᱨᱴᱤ ᱵᱮᱱᱟᱣ ᱠᱟᱛᱮᱢ ᱥᱚᱝᱜᱚᱴᱷᱤᱛᱚᱜ, ᱪᱮᱫ ᱞᱮᱠᱟᱛᱮᱢ ᱥᱚᱝᱜᱚᱴᱷᱤᱛᱚᱜᱼᱟ? ᱟᱨ ᱱᱚᱣᱟ ᱵᱤᱱᱤᱭᱟᱞ ᱢᱚᱣᱡᱟ ᱨᱮ ᱵᱚᱞᱮ ᱠᱟᱛᱷᱟ ᱫᱚ ᱱᱚᱣᱟ ᱠᱟᱱᱟ, ᱯᱟᱨᱴᱤ ᱞᱮᱠᱟᱛᱮᱢ ᱥᱚᱝᱜᱚᱴᱷᱚᱱᱟ ᱥᱮ ᱥᱟᱢᱟᱡᱤᱠ ᱞᱮᱠᱟᱛᱮᱢ ᱥᱚᱝᱜᱚᱴᱷᱚᱱᱟ, ᱡᱚᱛᱚ ᱠᱷᱚᱡ ᱞᱟᱹᱴᱩ ᱫᱚ ᱠᱟᱱᱟ ᱥᱚᱢᱟᱡᱽ᱾ ᱯᱟᱨᱴᱤ ᱟᱨ ᱥᱚᱝᱜᱚᱴᱷᱚᱱ ᱠᱷᱚᱡ ᱦᱚᱸ ᱞᱟᱹᱴᱩ ᱡᱤᱱᱤᱥ ᱠᱟᱱᱟ ᱥᱚᱢᱟᱡᱽ᱾ ᱯᱟᱦᱞᱮ ᱥᱟᱢᱟᱡᱤᱠ ᱞᱮᱠᱟᱛᱮ ᱵᱟᱢ ᱥᱚᱝᱜᱚᱴᱷᱚᱱ ᱞᱮᱱᱠᱷᱟᱱ, ᱥᱟᱢᱟᱡᱤᱠ ᱞᱮᱠᱟᱛᱮ ᱡᱩᱫᱤ ᱟᱢ ᱵᱟᱢ ᱥᱚᱝᱜᱚᱴᱷᱚᱱᱚᱜ ᱠᱟᱱ ᱠᱷᱟᱡ, ᱛᱚ ᱯᱟᱨᱴᱤ ᱞᱮᱠᱟᱛᱮ ᱫᱚ ᱵᱟᱢ ᱥᱚᱝᱜᱚᱴᱷᱚᱱ ᱫᱟᱲᱮᱭᱟᱜᱼᱟ᱾ ᱥᱚᱢᱟᱡᱽ ᱨᱮ ᱟᱢᱟᱜ ᱪᱮᱫ ᱠᱚ ᱡᱤᱱᱤᱥ ᱢᱮᱱᱟᱜ ᱛᱟᱢᱟ, ᱟᱢᱟᱜ ᱠᱩᱨᱤᱛᱤ ᱢᱮᱱᱟᱜ ᱛᱟᱢᱟ, ᱢᱟᱱᱮ ᱵᱮᱵᱚᱥᱛᱷᱟ ᱢᱮᱱᱟᱜ ᱛᱟᱢᱟ, ᱟᱢᱟᱜ ᱵᱮᱵᱚᱥᱛᱷᱟ, ᱥᱟᱥᱚᱱ ᱵᱮᱵᱚᱥᱛᱷᱟ ᱨᱮ, ᱚᱱᱟ ᱠᱚ ᱵᱮᱵᱚᱥᱛᱷᱟ ᱨᱮ ᱡᱩᱫᱤ ᱟᱢᱟᱜ ᱛᱩᱨᱩᱴᱤ ᱢᱮᱱᱟᱜ ᱛᱟᱢ ᱠᱷᱟᱡ, ᱚᱱᱟ ᱫᱚ ᱥᱟᱺᱜᱤᱧ ᱛᱮᱜᱮ ᱞᱟᱜᱟᱣ ᱟᱢᱟ᱾ ᱟᱨ ᱯᱟᱦᱞᱮ ᱫᱚ ᱠᱟᱱᱟ ᱞᱟᱹᱴᱩ ᱠᱟᱛᱷᱟ, ᱫᱚᱦᱲᱟ ᱛᱮᱧ ᱢᱮᱱᱟ, ᱥᱚᱢᱟᱡᱽ ᱠᱷᱚᱡ ᱫᱚ ᱪᱮᱫ ᱦᱚᱸ ᱵᱟᱝ ᱞᱟᱹᱴᱩᱣᱟ᱾ ᱯᱟᱦᱞᱮ ᱫᱚ ᱥᱚᱢᱟᱡᱽ, ᱵᱟᱫᱽ ᱨᱮ ᱯᱟᱨᱴᱤ ᱟᱨ ᱥᱚᱝᱜᱚᱴᱷᱚᱱ᱾ ᱟᱨ ᱠᱤᱪᱷᱩ ᱦᱚᱲ ᱛᱮ ᱟᱵᱚ ᱥᱚᱢᱟᱡᱽ ᱨᱮ ᱯᱟᱨᱴᱤ ᱠᱚ ᱵᱮᱱᱟᱣ ᱠᱟᱫᱟ᱾ ᱦᱟᱹᱱᱤ ᱫᱚ ᱢᱮᱱᱟ ᱦᱟᱹᱱᱤ ᱯᱟᱨᱴᱤ, ᱦᱟᱹᱱᱤᱴᱟᱜ ᱯᱟᱨᱴᱤ ᱨᱮ ᱵᱟᱹᱧ ᱪᱟᱞᱟᱜᱼᱟ, ᱚᱠᱚᱭ ᱢᱮᱱᱫᱟ ᱱᱩᱭᱟᱜ ᱯᱟᱨᱴᱤ ᱨᱮᱧ ᱪᱟᱞᱟᱜᱼᱟ᱾ ᱚᱱᱠᱟ ᱛᱮᱦᱚᱸ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱱᱤᱭᱟᱹ ᱵᱟᱨᱮ ᱪᱮᱫ ᱮᱢ ᱢᱮᱱ ᱠᱮᱭᱟ? ᱱᱚᱣᱟ ᱵᱟᱨᱮᱛᱮ ᱯᱟᱨᱴᱤ ᱟᱨ ᱮᱱᱛᱮ ᱟᱯᱱᱟ ᱟᱯᱱᱤ ᱯᱟᱨᱴᱤ ᱠᱚ ᱵᱮᱱᱟᱣ ᱠᱟᱜᱼᱟ, ᱥᱚᱝᱜᱚᱴᱷᱚᱱ ᱠᱚ ᱵᱮᱱᱟᱣ ᱠᱟᱜᱼᱟ᱾ ᱱᱚᱣᱟ ᱨᱮᱫᱚ ᱚᱠᱚᱭ ᱠᱚ ᱦᱚᱲ ᱱᱚᱝᱠᱟ ᱠᱚ ᱢᱮᱱᱟ, ᱩᱱᱠᱩ ᱞᱟᱹᱜᱤᱫ ᱤᱧ ᱱᱚᱣᱟ ᱜᱤᱧ ᱢᱮᱱᱟ, ᱟᱢ ᱡᱟᱦᱟᱱᱟᱜ ᱯᱟᱨᱴᱤ ᱟᱨ ᱥᱚᱝᱜᱚᱴᱷᱚᱱ ᱨᱮᱜᱮᱢ ᱪᱟᱞᱟᱜ, ᱪᱟᱞᱟᱜ ᱢᱮ, ᱠᱳᱭ ᱢᱟᱱᱟ ᱵᱟᱹᱱᱩᱜᱼᱟ᱾ ᱵᱷᱟᱨᱚᱛ ᱫᱤᱥᱚᱢ ᱠᱟᱱᱟ, ᱟᱡᱟᱫ ᱫᱤᱥᱚᱢ ᱠᱟᱱᱟ, ᱥᱚᱛᱚᱱᱛᱨ ᱜᱮᱭᱟᱢ, ᱟᱢ ᱡᱟᱦᱟᱱ ᱥᱚᱝᱜᱚᱴᱷᱚᱱ ᱟᱨ ᱡᱟᱦᱟᱱ ᱯᱟᱨᱴᱤ ᱨᱮᱜᱮᱢ ᱪᱟᱞᱟᱜᱼᱟ, ᱢᱮᱱᱠᱷᱟᱱ ᱯᱮᱦᱞᱮ ᱟᱢ ᱱᱚᱣᱟ ᱧᱮᱞ ᱢᱮ, ᱟᱢ ᱚᱱᱟ ᱯᱟᱨᱴᱤ ᱨᱮ ᱪᱟᱞᱟᱣ ᱠᱟᱛᱮ ᱟᱢᱟᱜ ᱥᱚᱢᱟᱡᱽ ᱵᱟᱧᱪᱟᱜ ᱠᱟᱱᱟ ᱥᱮ ᱵᱟᱝ ᱵᱟᱧᱪᱟᱜ ᱠᱟᱱᱟ᱾ ᱡᱩᱫᱤ ᱟᱢᱟᱜ ᱥᱚᱢᱟᱡᱽ ᱡᱩᱫᱤ ᱜᱚᱡᱚᱜ ᱠᱟᱱ ᱠᱷᱟᱡ, ᱛᱚ ᱚᱱᱟ ᱯᱟᱨᱴᱤ ᱫᱚ ᱵᱮᱠᱟᱨ ᱜᱮᱭᱟ ᱟᱨ ᱚᱱᱟ ᱥᱚᱝᱜᱚᱴᱷᱚᱱ ᱫᱚ ᱵᱮᱠᱟᱨ ᱜᱮᱭᱟ᱾ ᱦᱮᱸ, ᱟᱹᱰᱤ ᱱᱟᱯᱟᱭ ᱠᱟᱛᱷᱟ᱾ ᱢᱟᱲᱟᱝ ᱨᱮ ᱵᱟᱵᱟ, ᱟᱢᱟᱜ ᱧᱩᱛᱩᱢ ᱪᱮᱫ ᱠᱟᱱᱟ? ᱤᱧ ᱫᱚ ᱥᱮᱵᱩ ᱢᱟᱨᱟᱱᱰᱤ, ᱦᱚᱨᱤᱯᱩᱨ ᱞᱟᱹᱣᱪᱟᱹ ᱨᱮᱱ ᱢᱟᱹᱡᱷᱤ ᱦᱟᱲᱟᱢ᱾ ᱟᱪᱪᱷᱟ, ᱱᱚᱰᱮᱢ ᱦᱮᱡ ᱨᱮᱱᱟᱜ ᱩᱫᱽᱫᱮᱥ ᱪᱮᱫ ᱠᱟᱱᱟ? ᱱᱤᱭᱟᱹ ᱮᱱᱛᱮᱫ ᱵᱤᱱᱤᱭᱟᱹᱞ ᱟᱛᱳ ᱨᱮ ᱟᱨ ᱥᱮ ᱱᱤᱭᱟᱹ ᱵᱤᱥᱣ ᱟᱹᱫᱤᱵᱟᱹᱥᱤ ᱫᱤᱵᱚᱥ ᱯᱮ ᱢᱟᱱᱟᱣ ᱫᱟᱠᱚ, ᱱᱚᱰᱮ ᱦᱮᱡ ᱨᱮᱱᱟᱜ ᱩᱫᱽᱫᱮᱥ ᱪᱮᱫ ᱠᱟᱱᱟ? ᱞᱟᱦᱟ ᱯᱨᱚᱛᱷᱚᱢ ᱫᱚ ᱢᱮᱱᱟᱹᱧ, ᱛᱚ ᱪᱮᱫᱟᱜ ᱡᱮ ᱱᱚᱣᱟ ᱮᱞᱟᱠᱟ ᱨᱮ ᱵᱟᱝ ᱦᱩᱭ ᱵᱟᱲᱟᱣ ᱠᱟᱱᱟ ᱵᱤᱥᱣ ᱟᱹᱫᱤᱵᱟᱹᱥᱤ ᱫᱤᱵᱚᱥ, ᱵᱤᱥᱣ ᱟᱹᱫᱤᱵᱟᱹᱥᱤ ᱜᱚᱣᱨᱚᱵ ᱫᱤᱵᱚᱥ ᱵᱟᱞᱮ ᱢᱟᱱᱟᱣ ᱵᱟᱲᱟᱣ ᱠᱟᱫᱟ᱾ ᱦᱟᱞᱟᱸᱠᱤ ᱚᱞ ᱳᱵᱷᱟᱨ ᱣᱟᱨᱞᱰ ᱨᱮ ᱦᱩᱭᱩᱜ ᱠᱟᱱᱟ, ᱞᱮᱠᱤᱱ ᱚᱱᱟ ᱟᱸᱡᱚᱢ ᱥᱟᱶᱛᱮ ᱟᱞᱮ ᱦᱚᱸᱞᱮ ᱠᱩᱨᱩᱢᱩᱴᱩ ᱠᱮᱫᱟ ᱡᱮ ᱵᱚᱞᱮ ᱦᱚᱲ ᱟᱠᱚᱣᱟᱜ ᱟᱹᱨᱤᱪᱟᱹᱞᱤ, ᱥᱚᱝᱥᱠᱟᱨ, ᱞᱟᱭᱼᱞᱟᱠᱪᱟᱨ, ᱡᱟᱭᱜᱟ ᱦᱟᱥᱟ, ᱤᱡᱽᱡᱚᱛ ᱟᱵᱨᱩ ᱪᱮᱫ ᱞᱮᱠᱟᱛᱮ ᱵᱟᱧᱪᱟᱜᱼᱟ, ᱚᱱᱟᱛᱮ ᱢᱤᱫᱴᱮᱱ ᱥᱟᱸᱫᱮᱥ ᱮᱢᱟ ᱠᱚ, ᱡᱮᱢᱚᱱ ᱠᱚ ᱡᱩᱢᱤᱫᱚᱜ ᱟᱨ ᱡᱩᱢᱤᱫ ᱠᱚ ᱫᱟᱲᱮ ᱫᱚ᱾ ᱚᱱᱟ ᱩᱫᱽᱫᱮᱥ ᱠᱟᱱᱟ ᱡᱮ ᱵᱚᱞᱮ ᱱᱚᱝᱠᱟ ᱞᱮᱠᱟ ᱡᱮ ᱥᱟᱸᱜᱮ ᱦᱚᱲ ᱞᱮ ᱡᱟᱢᱟᱜᱼᱟ, ᱱᱚᱰᱮ ᱠᱷᱚᱡ ᱟᱞᱮ ᱡᱮ ᱞᱮ ᱵᱤᱪᱟᱹᱨ ᱢᱟᱱᱛᱷᱟᱱ ᱠᱟᱛᱮ ᱞᱮ ᱞᱟᱹᱭ ᱟᱠᱚᱣᱟ, ᱟᱨ ᱚᱱᱟᱨᱮ, ᱦᱮᱸ, ᱮᱱᱛᱮ ᱚᱱᱟ ᱠᱟᱛᱷᱟ ᱡᱩᱫᱤ ᱠᱚ ᱟᱸᱡᱚᱢ ᱞᱮᱠᱷᱟᱡ, ᱵᱷᱮᱡᱟ ᱨᱮᱠᱚ ᱫᱚᱦᱚ ᱞᱮᱠᱷᱟᱡ, ᱟᱫᱮᱨ ᱞᱮᱠᱷᱟᱡ ᱡᱟᱹᱨᱩᱲ ᱠᱟᱢᱭᱟᱵᱚᱜᱼᱟ᱾ ᱱᱤᱛᱚᱜ ᱧᱮᱞᱚᱜ ᱠᱟᱱᱟ ᱢᱟᱹᱡᱷᱤ ᱢᱚᱬᱮ ᱦᱚᱲ ᱟᱠᱚ ᱜᱮ ᱮᱠᱛᱟ ᱵᱟᱠᱚ ᱛᱟᱦᱮᱱᱟ, ᱜᱟᱹᱱᱤ ᱜᱟᱹᱨᱤᱵ ᱪᱮᱠᱟ ᱛᱮᱠᱚ ᱮᱠᱛᱟ ᱠᱚᱣᱟ? ᱚᱱᱟ ᱵᱟᱵᱚᱛ ᱠᱟᱱ ᱜᱮᱭᱟ, ᱢᱟᱹᱡᱷᱤ ᱠᱚ ᱮᱠᱛᱟ ᱪᱮᱠᱟᱛᱮ? ᱢᱟᱹᱡᱷᱤ, ᱦᱮᱸ᱾ ᱞᱟᱹᱭ ᱟᱠᱚ ᱢᱮ, ᱪᱮᱫᱟᱜ ᱦᱮᱸ᱾ ᱚᱱᱠᱟ ᱚᱱᱠᱟᱱ ᱡᱟᱭᱜᱟᱧ ᱧᱮᱞ ᱠᱟᱫᱟ, ᱤᱧ ᱫᱟᱬᱟᱱ ᱠᱟᱱᱟ᱾ ᱦᱮᱸ᱾ ᱢᱟᱹᱡᱷᱤ ᱟᱠᱚ ᱜᱮ ᱡᱮ ᱢᱚᱬᱮ ᱦᱚᱲ ᱠᱚ ᱛᱟᱦᱮᱱ ᱠᱟᱱᱟ, ᱟᱠᱚ ᱜᱮ ᱮᱠᱛᱟ ᱵᱟᱹᱱᱩᱜ ᱠᱚᱣᱟ᱾ ᱦᱮᱸ᱾ ᱟᱛᱳ ᱜᱟᱹᱨᱤ ᱜᱟᱹᱨᱤ ᱪᱮᱠᱟ ᱠᱚ ᱪᱟᱞᱟᱣ ᱠᱚᱣᱟ? ᱦᱮᱸ, ᱚᱱᱠᱟ ᱦᱚᱸ ᱦᱩᱭᱩᱜ ᱠᱟᱱᱟ, ᱧᱮᱞᱚᱜ ᱠᱟᱱ ᱜᱮᱭᱟ᱾ ᱟᱠᱚ ᱡᱮᱞᱮᱠᱟ ᱦᱚᱲ ᱠᱚ ᱢᱮᱱᱟᱜ ᱠᱚ, ᱩᱱᱠᱩ ᱜᱮ ᱵᱟᱠᱚ ᱮᱠᱛᱟᱜ ᱠᱟᱱᱟ᱾ ᱢᱟᱹᱡᱷᱤ ᱦᱟᱲᱟᱢ ᱢᱤᱫ ᱥᱮᱫ ᱠᱷᱟᱱ ᱫᱚ ᱯᱟᱨᱟᱱᱤᱠ ᱵᱟᱝ, ᱚᱱᱠᱟ ᱫᱚ ᱵᱟᱝ ᱦᱩᱭᱩᱜᱼᱟ᱾ ᱡᱟᱵ ᱟᱢ ᱩᱱᱤ ᱫᱚ ᱤᱧᱡᱤᱱ ᱠᱟᱱᱟᱢ, ᱵᱟᱹᱠᱤ ᱫᱚ ᱨᱟᱭ ᱫᱚᱠᱚ ᱰᱟᱵᱵᱟ ᱠᱚᱭᱮᱱᱟ᱾ ᱟᱨ ᱤᱧᱡᱤᱱ ᱜᱮ ᱡᱩᱫᱤ ᱢᱚᱬᱮ ᱠᱚᱜᱮ ᱠᱚ ᱚᱱᱠᱟᱱ ᱠᱷᱟᱡ ᱫᱚ ᱚᱱᱟ ᱥᱚᱢᱟᱡᱽ ᱫᱚ ᱪᱤᱠᱟᱹᱛᱮ ᱞᱟᱦᱟᱜᱼᱟ? ᱚᱱᱟ ᱫᱚ ᱵᱟᱝ᱾ ᱟᱫᱚ ᱪᱮᱫ ᱥᱟᱸᱫᱮᱥ ᱮᱢ ᱮᱢᱟ ᱠᱚᱣᱟ? ᱪᱮᱫ ᱥᱟᱸᱫᱮᱥ? ᱱᱟᱦᱤ, ᱤᱧ ᱫᱚ ᱚᱱᱠᱟᱱ ᱢᱟᱹᱡᱷᱤ ᱦᱟᱲᱟᱢ ᱠᱚ ᱥᱮ ᱚᱱᱠᱟᱱ ᱯᱟᱨᱟᱱᱤᱠ ᱠᱚᱫᱚᱧ ᱢᱮᱛᱟ ᱠᱚᱣᱟ, ᱟᱯᱮ ᱫᱚ ᱢᱤᱫ ᱥᱩᱛᱟᱹᱢ ᱛᱮ ᱛᱚᱞᱚᱜ ᱯᱮ, ᱛᱚᱵᱮ ᱜᱮ ᱫᱟᱲᱮ᱾ ᱡᱩᱢᱤᱫ ᱞᱮᱱ ᱠᱷᱟᱡ ᱜᱮᱯᱮ ᱫᱟᱲᱮ, ᱟᱨ ᱮᱴᱟᱜ ᱮᱴᱟᱜ ᱯᱮ ᱛᱟᱦᱮᱱ ᱠᱷᱟᱡ ᱫᱚᱯᱮ ᱴᱷᱚᱡ ᱦᱚᱪᱚᱜᱼᱟ᱾ ᱦᱮᱸ, ᱟᱹᱰᱤ ᱱᱟᱯᱟᱭ ᱠᱟᱛᱷᱟ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱢᱟ, AH ᱱᱤᱭᱩᱡᱽ ᱨᱮ ᱢᱟᱨᱟᱝ ᱤᱧ ᱴᱷᱮᱡ ᱠᱷᱚᱡ ᱢᱟᱨᱟᱝ ᱡᱚᱦᱟᱨ᱾ ᱤᱧᱟᱹᱜ ᱧᱩᱛᱩᱢ ᱫᱚ ᱞᱟᱞ ᱵᱤᱦᱟᱨᱤ ᱢᱟᱨᱟᱱᱰᱤ᱾ ᱤᱧ ᱫᱚ ᱯᱚᱨᱟᱱᱯᱩᱨ ᱯᱨᱚᱠᱷᱚᱸᱰ ᱨᱮᱱ ᱠᱟᱹᱱᱟᱹᱧ, ᱡᱮᱞᱟ ᱠᱟᱴᱤᱦᱟᱨ, ᱟᱛᱳ ᱫᱚ ᱠᱷᱚᱡᱟᱴᱤᱭᱟᱹ ᱛᱤᱧ᱾ ᱟᱪᱪᱷᱟ, ᱥᱚᱢᱟᱡᱽ ᱨᱮᱱ ᱦᱚᱲ ᱱᱤᱭᱟᱹ ᱵᱤᱥᱣ ᱟᱹᱫᱤᱵᱟᱹᱥᱤ ᱫᱤᱵᱚᱥ ᱨᱮ ᱪᱮᱫ ᱠᱚ ᱥᱟᱸᱫᱮᱥ ᱮᱢ ᱮᱢᱟ ᱠᱚᱣᱟ? ᱵᱚᱞᱮ, ᱤᱧ ᱫᱚ ᱱᱚᱣᱟ ᱥᱮᱸᱜᱮᱞ ᱚᱵᱷᱤᱭᱟᱱ ᱠᱷᱚᱱ ᱨᱮᱱ ᱫᱚ ᱯᱚᱱᱚᱛ ᱯᱟᱨᱜᱟᱱᱟ ᱞᱮᱠᱟᱛᱮᱧ ᱠᱟᱹᱢᱤ ᱠᱟᱱᱟ᱾ ᱟᱫᱚ ᱛᱮᱦᱮᱧ ᱱᱚᱣᱟ ᱵᱤᱥᱣ ᱟᱹᱫᱤᱵᱟᱹᱥᱤ ᱫᱤᱵᱚᱥ ᱨᱮ ᱥᱚᱦᱚᱨ ᱥᱮᱴᱮᱨ ᱟᱠᱟᱱ ᱥᱟᱸᱜᱮ ᱢᱟᱹᱡᱷᱤ ᱱᱤᱭᱟᱹ ᱜᱮ ᱥᱟᱸᱫᱮᱥ ᱮᱢᱟᱣᱟᱠᱚ ᱠᱟᱱᱟ, ᱟᱵᱚ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱵᱟᱧᱪᱟᱣᱟ᱾ ᱱᱤᱭᱟᱹ ᱥᱟᱸᱜᱮ ᱢᱟᱹᱡᱷᱤ ᱱᱤᱭᱟᱹ ᱜᱮ ᱥᱟᱸᱫᱮᱥ ᱮᱢᱟᱣᱟᱠᱚ ᱠᱟᱱᱟ᱾ ᱪᱮᱫ ᱠᱟ ᱢᱮᱱ ᱠᱮᱫᱟ? ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱵᱟᱧᱪᱟᱣᱟ᱾ ᱪᱮᱫᱟᱜ ᱪᱚ ᱟᱯᱮ ᱢᱤᱫ ᱠᱟᱛᱷᱟ, ᱟᱹᱰᱤ ᱢᱚᱡᱽ ᱠᱟᱛᱷᱟᱭ ᱥᱟᱵ ᱡᱩᱛ ᱠᱟᱫᱟ, ᱵᱚᱞᱮ ᱪᱮᱫᱟᱜ ᱟᱵᱚ ᱥᱚᱢᱟᱡᱽ ᱨᱮ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱵᱟᱧᱪᱟᱣᱟ᱾ ᱪᱮᱠᱟᱢ ᱵᱟᱧᱪᱟᱣᱟ? ᱪᱮᱫᱟᱜ ᱱᱤᱛᱚᱜ ᱟᱵᱚ ᱥᱚᱢᱟᱡᱽ ᱨᱮ ᱦᱟᱺᱰᱤ ᱛᱮᱜᱮ ᱨᱳᱡᱽᱜᱟᱨ ᱪᱟᱞᱟᱜ ᱠᱟᱱ ᱛᱟᱠᱚᱣᱟ? ᱟᱢ ᱢᱮᱱᱫᱟ ᱵᱚᱞᱮ ᱦᱟᱺᱰᱤ ᱵᱚᱱ ᱥᱟᱦᱟᱭᱟ, ᱪᱮᱠᱟᱢ ᱥᱟᱦᱟᱭᱟ? ᱦᱟᱺᱰᱤ ᱛᱮ ᱨᱳᱡᱽᱜᱟᱨ ᱪᱟᱞᱟᱜ ᱠᱷᱟᱱ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱥᱟᱱᱛᱟᱞ ᱢᱚᱛᱚᱡ ᱫᱚ ᱵᱟᱹᱱᱩᱜ ᱵᱚᱱᱟ, ᱟᱨᱦᱚᱸ ᱡᱟᱹᱛ ᱢᱮᱱᱟᱜ ᱠᱚᱣᱟ᱾ ᱛᱚ ᱩᱱᱠᱩ ᱫᱚ ᱪᱤᱠᱟᱛᱮ ᱨᱳᱡᱽᱜᱟᱨ ᱠᱚ ᱪᱟᱞᱟᱣ ᱮᱫᱟ? ᱩᱱᱠᱩ ᱫᱚ ᱦᱟᱺᱰᱤ ᱛᱮᱜᱮ ᱠᱚ ᱪᱟᱞᱟᱣ ᱮᱫᱟ? ᱩᱱᱠᱩᱣᱟᱜ ᱨᱳᱡᱽᱜᱟᱨ ᱪᱤᱠᱟᱛᱮ ᱪᱟᱞᱟᱜ ᱠᱟᱱᱟ? ᱟᱫᱚ ᱢᱮᱱ ᱠᱟᱛᱷᱟ ᱠᱟᱱᱟ, ᱩᱱᱠᱩ ᱡᱚᱠᱷᱚᱱ ᱵᱮ ᱦᱟᱺᱰᱤ ᱛᱮ ᱨᱳᱡᱽᱜᱟᱨ ᱠᱚ ᱪᱟᱞᱟᱣ ᱮᱫᱟ, ᱟᱵᱚ ᱟᱹᱫᱤᱵᱟᱹᱥᱤ ᱥᱟᱱᱛᱟᱲ ᱫᱚ ᱪᱤᱠᱟ ᱦᱟᱺᱰᱤ ᱥᱟᱦᱟ ᱠᱟᱛᱮ ᱫᱚ ᱨᱳᱡᱽᱜᱟᱨ ᱵᱟᱝ ᱪᱟᱞᱟᱜ ᱛᱟᱵᱚᱱᱟ? ᱟᱵᱚ ᱟᱹᱫᱤᱵᱟᱹᱥᱤ ᱥᱟᱱᱛᱟᱲ ᱴᱷᱮᱡ, ᱟᱵᱚ ᱴᱷᱮᱡ ᱡᱟᱭᱜᱟ ᱡᱩᱢᱤ ᱢᱮᱱᱟᱜᱼᱟ᱾ ᱟᱵᱚ ᱢᱟ ᱡᱟᱭᱜᱟ ᱡᱩᱢᱤ ᱛᱟᱦᱮᱱ ᱛᱩᱞᱩᱡ ᱠᱟᱹᱢᱤ ᱵᱟᱵᱚᱱ ᱵᱟᱰᱟᱭ᱾ ᱠᱟᱹᱢᱤ ᱵᱚᱱ ᱵᱟᱰᱟᱭ ᱜᱮᱭᱟ᱾ ᱟᱫᱚ ᱢᱟᱨᱟᱝ ᱠᱟᱛᱷᱟ ᱠᱟᱱᱟ, ᱟᱵᱚ ᱦᱟᱺᱰᱤ ᱛᱮ ᱡᱟᱭᱜᱟ ᱡᱩᱢᱤ ᱵᱚᱱ ᱵᱚᱫᱚᱞ ᱟᱠᱟᱫᱟ᱾ ᱦᱟᱺᱰᱤ ᱵᱚᱱ, ᱟᱵᱚ ᱡᱟᱦᱟᱸᱭ ᱪᱷᱟᱹᱛᱤᱠ ᱡᱟᱹᱛ ᱜᱮ ᱟᱵᱚ ᱠᱚ ᱜᱟᱛᱮ ᱵᱚᱱᱟ, ᱟᱨ ᱦᱟᱺᱰᱤ ᱢᱤᱫ ᱵᱚᱛᱚᱞ, ᱛᱟᱞᱟ ᱵᱚᱛᱚᱞ ᱠᱚ ᱧᱩ ᱦᱚᱪᱚ ᱵᱚᱱᱟ, ᱟᱵᱚ ᱫᱚ ᱩᱱᱠᱩ ᱫᱚ ᱢᱟᱨᱟᱝ ᱫᱟᱫᱟ, ᱢᱟᱨᱟᱝ ᱠᱟᱹᱴᱤᱡ ᱵᱚᱭᱦᱟ ᱵᱚᱱ ᱵᱮᱱᱟᱣ ᱠᱚᱣᱟ᱾ ᱟᱢ ᱫᱚ ᱫᱟᱫᱟ, ᱟᱢᱨᱮᱱ ᱚᱲᱟᱜ ᱦᱚᱲ ᱫᱚ ᱦᱤᱞᱤ᱾ ᱥᱟᱹᱦᱤ ᱢᱮᱱ ᱠᱮᱫᱟ, ᱥᱟᱹᱦᱤ ᱜᱮ ᱢᱮᱱ ᱠᱮᱫᱟ᱾ ᱥᱟᱹᱦᱤ ᱜᱮ ᱵᱚᱞᱮ ᱫᱤᱠᱩ ᱪᱷᱟᱹᱛᱤᱠ ᱟᱵᱚ ᱥᱚᱢᱟᱡᱽ ᱨᱮᱵᱚ ᱵᱚᱞᱚᱭᱮᱫ ᱠᱚᱣᱟ, ᱡᱮ ᱵᱚᱞᱮ ᱯᱟᱹᱣᱨᱟᱹ ᱩᱱᱤ ᱧᱩ ᱦᱚᱪᱚ ᱢᱮᱭᱟ ᱟᱨ ᱩᱱᱤᱢ ᱥᱚᱸᱜᱮᱭᱟ᱾ ᱥᱟᱹᱦᱤ ᱜᱮ ᱢᱮᱱᱫᱟ, ᱚᱱᱠᱟ ᱦᱩᱭᱩᱜ ᱠᱟᱱᱟ ᱟᱛᱳ ᱨᱮ? ᱦᱩᱭᱩᱜ ᱠᱟᱱᱟ᱾ ᱦᱩᱭᱩᱜ ᱠᱟᱱᱟ᱾ ᱚᱱᱠᱟ ᱦᱩᱭᱩᱜ ᱠᱟᱱᱟ ᱟᱛᱳ ᱨᱮ? ᱦᱩᱭᱩᱜ ᱠᱟᱱ ᱜᱮᱭᱟ᱾ ᱟᱛᱳ ᱠᱚᱨᱮ ᱫᱤᱠᱩ ᱯᱩᱥᱤ ᱵᱚᱞᱚ ᱫᱚ ᱚᱪᱚ ᱥᱮ ᱵᱟᱝ? ᱵᱟᱝ, ᱵᱟᱝ ᱜᱮ᱾ ᱵᱟᱝ? ᱵᱚᱞᱚ ᱚᱪᱚ ᱥᱮ ᱵᱟᱝ? ᱵᱟᱝ᱾ ᱟᱨ ᱱᱚᱰᱮ ᱠᱚ ᱢᱮᱱ ᱠᱮᱫᱟ ᱢᱤᱫ ᱵᱟᱨ ᱦᱚᱲ ᱵᱟᱝ, ᱟᱢᱟᱜ ᱠᱟᱦᱱᱟ ᱪᱮᱫ ᱠᱟᱱᱟ? ᱵᱚᱞᱮ ᱢᱮᱱ ᱠᱟᱛᱷᱟ ᱠᱟᱱᱟ, ᱚᱠᱚᱭ ᱠᱚᱠᱚ ᱢᱮᱱᱮᱫ ᱠᱷᱟᱱ ᱵᱟᱝ, ᱩᱱᱠᱩ ᱫᱚ ᱥᱚᱢᱟᱡᱽ ᱟᱹᱣᱨᱤ ᱠᱚ ᱫᱟᱬᱟ ᱯᱩᱨᱟᱹᱣᱟ, ᱟᱹᱣᱨᱤ ᱠᱚ ᱵᱩᱡᱷᱟᱹᱣᱟ᱾ ᱤᱧ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱠᱷᱚᱡ ᱛᱮ, ᱡᱮᱭᱥᱮ ᱥᱮᱸᱜᱮᱞ ᱟᱵᱷᱤᱭᱟᱱ ᱨᱮᱱ ᱯᱚᱱᱚᱛ ᱯᱟᱨᱜᱟᱱᱟ ᱠᱟᱹᱱᱟᱹᱧ, ᱴᱚᱞᱟ ᱴᱚᱞᱟᱧ ᱫᱟᱬᱟᱱ ᱠᱟᱱᱟ, ᱡᱮᱞᱟ ᱡᱮᱞᱟᱧ ᱫᱟᱬᱟᱱ ᱠᱟᱱᱟ, ᱚᱱᱟᱛᱮ ᱡᱚᱛᱚᱧ ᱵᱟᱰᱟᱭ ᱫᱟᱲᱮᱭᱟᱜ ᱠᱟᱱᱟ᱾ ᱟᱫᱚ ᱢᱮᱱ ᱠᱟᱛᱷᱟ ᱠᱟᱱᱟ, ᱛᱮᱦᱮᱧ ᱟᱵᱚ ᱴᱷᱮᱡ ᱫᱤᱠᱩ ᱦᱚᱯᱚᱱ ᱪᱷᱟᱹᱛᱤᱠ ᱡᱟᱹᱛ ᱰᱟᱠᱟᱛᱤ ᱨᱮᱱᱟᱜ ᱫᱚ ᱪᱮᱫ ᱢᱚᱛᱞᱚᱵ ᱢᱮᱱᱟᱜ ᱛᱟᱠᱚᱣᱟ? ᱩᱱᱤ ᱵᱟᱝ ᱟᱢᱨᱮᱱ ᱜᱩᱛᱤᱭᱟᱹ ᱠᱟᱱᱟᱭ, ᱵᱟᱝ ᱫᱚᱭ ᱞᱟᱭᱟ ᱠᱟᱱᱟ, ᱪᱤᱠᱟᱛᱮ ᱩᱱᱤ ᱨᱮᱱ ᱵᱷᱟᱭᱟ ᱫᱚᱢ ᱦᱩᱭᱱᱟ ᱟᱨ ᱟᱢᱨᱮᱱ ᱚᱲᱟᱜ ᱦᱚᱲ ᱫᱚ ᱵᱷᱟᱵᱤ ᱫᱚᱭ ᱦᱩᱭᱱᱟ? ᱪᱤᱠᱟᱛᱮ? ᱪᱤᱠᱟᱛᱮ ᱩᱱᱤ ᱫᱚ ᱛᱟᱞᱟ ᱵᱚᱛᱚᱞ ᱯᱟᱹᱨᱣᱟᱹᱭ ᱟᱹᱜᱩᱭᱮᱫᱟ ᱟᱨ ᱟᱢ ᱫᱚ ᱩᱱᱤᱭᱟᱜ ᱚᱲᱟᱜ ᱫᱚ ᱵᱟᱢ ᱤᱫᱤᱭᱮᱫᱟ? ᱡᱚᱠᱷᱚᱱᱮᱢ ᱵᱷᱟᱭᱟ ᱵᱷᱟᱹᱡᱤ ᱠᱟᱱᱟ, ᱛᱚᱢ ᱜᱩᱛᱤᱭᱟᱹ ᱠᱟᱱᱟ, ᱛᱚ ᱯᱮᱲᱟ ᱡᱮᱭᱥᱮ ᱜᱚᱡ ᱵᱷᱟᱸᱰᱟᱱ ᱠᱚᱨᱮ ᱟᱢ ᱦᱚᱸ ᱛᱟᱞᱟ ᱵᱚᱛᱚᱞ ᱟᱨ ᱥᱤᱢ ᱥᱟᱺᱰᱤ ᱟᱹᱜᱩᱣᱟᱢᱟ, ᱛᱚᱢ ᱱᱤᱛᱚᱜ ᱵᱩᱡᱷᱟᱹᱣᱟ ᱵᱚᱞᱮ ᱟᱢᱨᱮᱱ ᱜᱩᱛᱤᱭᱟᱹ ᱠᱟᱱᱟᱭ᱾ ᱠᱮᱵᱚᱞ ᱧᱩ ᱵᱷᱟᱹᱨᱤ ᱟᱨ ᱡᱚᱢ ᱵᱷᱟᱹᱨᱤ, ᱵᱷᱟᱵᱤ ᱵᱷᱟᱹᱨᱤ, ᱵᱷᱟᱵᱤ ᱵᱷᱟᱹᱨᱤ ᱟᱢᱨᱮᱱ ᱵᱷᱟᱭᱟ ᱠᱟᱱᱟᱭ᱾ ᱟᱫᱚ ᱱᱚᱜᱼᱚ ᱱᱟ ᱠᱟᱱᱟ ᱢᱮᱱ ᱠᱟᱛᱷᱟ, ᱟᱵᱚ ᱦᱚᱲ ᱟᱹᱫᱤᱵᱟᱹᱥᱤ ᱥᱟᱱᱛᱷᱟᱞ ᱦᱮᱸ ᱮᱸᱰᱮ ᱜᱮ ᱜᱩᱱᱟᱹᱱ ᱛᱮᱵᱚᱱ ᱠᱷᱟᱴᱚ ᱟᱠᱟᱱ ᱛᱮ ᱛᱮᱦᱮᱧ ᱟᱵᱚᱣᱟᱜ ᱡᱟᱭᱜᱟ ᱡᱩᱢᱤ ᱫᱚ ᱪᱷᱟᱹᱛᱤᱠ ᱫᱚᱠᱚ ᱦᱟᱢᱮᱴᱮᱫ ᱛᱟᱵᱚᱱᱟ᱾ ᱟᱫᱚ ᱱᱮᱜᱼᱮ ᱱᱤᱭᱟᱹ ᱜᱮ ᱟᱵᱚ ᱴᱷᱮᱱ ᱤᱧ ᱱᱤᱭᱟᱹ ᱜᱮ ᱥᱟᱸᱜᱮ ᱢᱟᱹᱡᱷᱤ ᱥᱟᱸᱫᱮᱥ ᱤᱧ ᱮᱢᱟᱜ ᱠᱚᱣᱟ, ᱵᱚᱞᱮ ᱟᱵᱚ ᱢᱟᱹᱡᱷᱤ ᱵᱟᱵᱟ ᱤᱧᱡᱤᱱ ᱠᱟᱱᱟ ᱵᱚᱱ, ᱟᱵᱚ ᱟᱛᱳ ᱥᱚᱢᱟᱡᱽ ᱨᱮ ᱢᱚᱡᱽ ᱠᱟᱛᱷᱟ ᱵᱚᱱ ᱵᱩᱡᱷᱟᱹᱣ ᱠᱚᱣᱟ, ᱦᱟᱺᱰᱤ ᱯᱟᱹᱨᱣᱟᱹ ᱵᱚᱱ ᱥᱟᱦᱟᱭᱟ, ᱟᱵᱚᱣᱟᱜ ᱡᱟᱹᱛ ᱤᱡᱽᱡᱚᱛ ᱵᱚᱱ ᱵᱟᱧᱪᱟᱣᱟ᱾ ᱱᱚᱣᱟ ᱥᱟᱸᱫᱮᱥ ᱜᱮ ᱱᱚᱣᱟ ᱤᱧ ᱵᱤᱦᱟᱨ ᱯᱚᱱᱚᱛ ᱯᱟᱨᱜᱟᱱᱟ ᱥᱮᱸᱜᱮᱞ ᱟᱵᱷᱤᱭᱟᱱ ᱠᱷᱚᱡ ᱠᱟᱹᱱᱟᱹᱧ᱾ ᱱᱚᱰᱮ ᱥᱟᱸᱜᱮ ᱢᱟᱹᱡᱷᱤ ᱠᱚ ᱡᱟᱢᱟᱭᱮᱱᱟ, ᱤᱧ ᱛᱚᱨᱚᱯ ᱠᱷᱚᱡ ᱱᱤᱭᱟᱹ ᱜᱮ ᱥᱟᱸᱫᱮᱥ ᱤᱧ ᱮᱢᱟᱜ ᱠᱚᱣᱟ, ᱢᱟ ᱟᱵᱚ ᱢᱟᱹᱡᱷᱤ ᱵᱟᱵᱟ ᱟᱯᱮ ᱥᱚᱢᱟᱡᱽ ᱯᱮ ᱥᱩᱫᱷᱟᱹᱨ ᱛᱟᱵᱚᱱᱟ, ᱟᱨ ᱥᱚᱢᱟᱡᱽ ᱥᱩᱫᱷᱟᱹᱨ ᱞᱮᱱᱠᱷᱟᱡ ᱟᱵᱚᱣᱟᱜ ᱥᱚᱝᱜᱚᱴᱷᱚᱱ ᱦᱚᱸ ᱢᱚᱡᱽᱵᱩᱛ ᱮᱱᱟ᱾ ᱟᱹᱰᱤ ᱫᱤᱱ, ᱟᱹᱰᱤ ᱫᱤᱱ ᱦᱤᱞᱳᱜ ᱨᱮ ᱴᱟᱢᱟᱠ ᱛᱮ ᱟᱨ ᱩᱞ ᱰᱷᱟᱹᱨᱣᱟᱹᱜ ᱛᱮ ᱦᱚᱲ ᱠᱚ ᱡᱟᱢᱟᱜ ᱠᱟᱱ ᱛᱟᱦᱮᱱᱟ᱾ ᱟᱹᱰᱤ ᱫᱤᱱ ᱴᱟᱢᱟᱠ ᱛᱮ ᱩᱞ ᱰᱷᱟᱹᱨᱣᱟᱹᱜ ᱛᱮ ᱦᱚᱲ ᱠᱚ ᱡᱟᱢᱟᱜ ᱠᱟᱱ ᱛᱟᱦᱮᱱᱟ, ᱥᱟᱸᱜᱮ ᱢᱟᱹᱡᱷᱤ ᱠᱚ ᱵᱤᱪᱟᱹᱨᱮᱫ ᱛᱟᱦᱮᱱᱟ᱾ ᱟᱨ ᱛᱮᱦᱮᱧ ᱫᱚ ᱟᱢ ᱫᱚ ᱚᱱᱟ ᱵᱟᱝ ᱠᱟᱹᱢᱤ ᱠᱟᱛᱮ ᱢᱩᱠᱷᱤᱭᱟᱹ ᱥᱚᱨᱯᱚᱸᱪ ᱴᱷᱮᱱ ᱫᱟᱹᱲ ᱤᱫᱤ ᱠᱮᱫᱟ᱾ ᱟᱸᱡᱚᱢ ᱢᱮ, ᱦᱚᱞᱟ ᱢᱟ ᱡᱚᱵ ᱪᱟᱞᱟᱣᱮᱱ ᱴᱮᱠᱱᱳᱞᱚᱡᱤ ᱵᱟᱝ ᱛᱟᱦᱮᱸ ᱠᱟᱱᱟ ᱟᱨ ᱦᱚᱲ ᱠᱚ ᱡᱟᱢᱟᱜ ᱠᱟᱱ ᱛᱟᱦᱮᱸ᱾ ᱱᱤᱛᱚᱜ ᱢᱟ ᱦᱟᱨᱮᱠ ᱦᱟᱛ ᱨᱮᱜᱮ ᱴᱮᱠᱱᱳᱞᱚᱡᱤ ᱢᱮᱱᱟᱜᱼᱟ᱾ ᱩᱱᱠᱩ ᱡᱟᱱᱠᱟᱨᱤ ᱠᱚ ᱵᱟᱰᱟᱭ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱢᱟ ᱡᱚᱛᱚᱣᱟᱜ ᱡᱟᱱᱠᱟᱨᱤ ᱢᱮᱱᱟᱜ ᱨᱮᱦᱚᱸ ᱵᱟᱠᱚ ᱡᱟᱢᱟᱜ ᱠᱟᱱᱟ, ᱪᱮᱫ ᱠᱟᱨᱚᱱ ᱠᱟᱱᱟ? ᱟᱢ ᱴᱮᱠᱱᱳᱞᱚᱡᱤ ᱡᱩᱜᱽ ᱨᱮᱫᱚ ᱪᱮᱫᱟᱜ ᱮᱢ ᱪᱟᱞᱟᱜ ᱠᱟᱱᱟ? ᱴᱮᱠᱱᱳᱞᱚᱡᱤ ᱡᱩᱜᱽ ᱨᱮᱢ ᱪᱟᱞᱟᱜ ᱠᱟᱱ ᱠᱷᱟᱡ ᱢᱟᱨᱰᱤ ᱴᱩᱰᱩ ᱟᱞᱚᱢ ᱚᱞ ᱦᱚᱪᱚᱭᱟ, ᱢᱩᱨᱢᱩ ᱥᱚᱨᱮᱱ ᱟᱞᱚᱢ ᱚᱞ ᱦᱚᱪᱚᱭᱟ, ᱟᱢ ᱚᱞ ᱦᱚᱪᱚᱭ ᱢᱮ ᱥᱤᱝ ᱯᱟᱥᱢᱟᱱ, ᱱᱚᱣᱟ ᱚᱞ ᱦᱚᱪᱚᱭ ᱢᱮ, ᱴᱮᱠᱱᱳᱞᱚᱡᱤ ᱨᱮᱢ ᱪᱟᱞᱟᱜ ᱠᱟᱱᱟ᱾ ᱢᱤᱫᱴᱮᱱ ᱚᱱᱠᱟᱱ ᱴᱩᱞ ᱠᱟᱱᱟ᱾ ᱦᱮᱸ᱾ ᱱᱤᱭᱟᱹ ᱡᱚ ᱴᱮᱠᱱᱳᱞᱚᱡᱤ ᱚᱱᱠᱟᱱ ᱴᱩᱞ ᱠᱟᱱᱟ, ᱡᱚ ᱵᱚᱞᱮ ᱟᱢ ᱡᱟᱦᱟᱸ ᱨᱮᱜᱮᱢ ᱛᱟᱦᱮᱱ, ᱚᱸᱰᱮ ᱠᱷᱚᱡ ᱩᱱᱤ ᱵᱟᱲᱟᱭ ᱠᱮᱫᱟ ᱱᱚᱰᱮ ᱱᱚᱝᱠᱟ ᱦᱩᱭᱩᱜ ᱠᱟᱱᱟ, ᱩᱥᱟᱹᱨᱟ ᱛᱮᱢ ᱡᱟᱢᱟᱜᱼᱟ᱾ ᱟᱢ ᱱᱤᱭᱟᱹ ᱪᱮᱫ ᱠᱟᱢ ᱨᱚᱲ ᱜᱚᱫ ᱠᱮᱫᱟ ᱵᱚᱞᱮ? ᱟᱫᱚ ᱢᱮᱱ ᱠᱟᱛᱷᱟ ᱠᱟᱱᱟ, ᱦᱚᱸᱜᱼᱚ ᱱᱚᱝᱠᱟᱱ ᱠᱤᱪᱷᱩ ᱟᱥᱚᱞ ᱠᱟᱛᱷᱟ ᱢᱟ᱾ ᱛᱮᱦᱮᱧ ᱟᱢ ᱴᱮᱠᱱᱳᱞᱚᱡᱤ ᱫᱚᱢ ᱟᱯᱱᱟᱨ ᱫᱟ, ᱟᱫᱚ ᱴᱮᱠᱱᱳᱞᱚᱡᱤ ᱮᱢ ᱟᱯᱱᱟᱨ ᱞᱮᱠᱷᱟᱱ ᱠᱷᱟᱱ ᱟᱢ ᱟᱹᱫᱤᱵᱟᱹᱥᱤ ᱥᱟᱱᱛᱟᱲ ᱫᱚ ᱪᱮᱫᱟᱜ ᱮᱢ ᱚᱞᱚᱜᱼᱟ? ᱱᱤᱭᱟᱹ ᱫᱚ ᱠᱟᱛᱷᱟ ᱟᱸᱡᱚᱢ ᱢᱮ, ᱠᱟᱛᱷᱟ ᱮᱴᱟᱜ ᱥᱮᱫ ᱮᱢ ᱤᱫᱤᱭᱮᱫᱟ᱾ ᱦᱮᱸ᱾ ᱠᱟᱛᱷᱟ ᱮᱴᱟᱜ ᱥᱮᱫ ᱮᱢ ᱤᱫᱤᱭᱮᱫᱟ᱾ ᱦᱮᱸ, ᱴᱷᱤᱠ ᱜᱤᱧ ᱤᱫᱤᱭᱮᱫᱟ᱾ ᱠᱟᱛᱷᱟ ᱮᱴᱟᱜ ᱥᱮᱫ ᱮᱢ ᱤᱫᱤᱭᱮᱫᱟ᱾ ᱦᱮᱸ᱾ ᱪᱮᱫᱟᱜ ᱱᱤᱛᱚᱜ ᱩᱥᱟᱹᱨᱟ ᱛᱮ ᱡᱟᱢᱟᱜ ᱫᱚᱨᱠᱟᱨ ᱛᱟᱦᱮᱸ ᱠᱟᱱᱟ, ᱦᱮᱸ᱾ ᱴᱮᱠᱱᱳᱞᱚᱡᱤ ᱢᱮᱱᱟᱜ ᱛᱚ, ᱦᱮᱸ᱾ ᱢᱳᱵᱟᱭᱤᱞ ᱢᱮᱱᱟᱜᱼᱟ ᱟᱢ ᱴᱷᱮᱱ, ᱩᱥᱟᱹᱨᱟ ᱛᱮ ᱡᱟᱢᱟᱜ ᱫᱚᱨᱠᱟᱨ ᱠᱟᱱᱟ, ᱥᱮ ᱵᱟᱝ? ᱟᱫᱚ ᱪᱤᱠᱟᱹᱛᱮᱢ ᱡᱟᱢᱟ? ᱟᱢ ᱢᱟ ᱢᱩᱨᱢᱩ ᱴᱩᱰᱩᱢ ᱚᱪᱚᱜ ᱮ ᱠᱟᱱᱟ, ᱱᱚᱰᱮ ᱟᱢ ᱡᱟᱢᱟ ᱨᱮᱱᱟᱜ ᱠᱩᱠᱞᱤᱭᱮᱫ ᱢᱮᱭᱟ᱾ ᱡᱟᱢᱟ ᱟᱢ ᱪᱤᱠᱟᱹᱛᱮ? ᱡᱟᱢᱟ ᱱᱚᱣᱟ ᱤᱭᱟᱹᱛᱮ ᱵᱟᱢ ᱡᱟᱢᱟᱜ ᱠᱟᱱᱟ, ᱟᱢ ᱛᱟᱞᱟ ᱨᱮᱢᱟ ᱵᱷᱩᱛᱮᱢ ᱵᱷᱚᱨᱟᱣ ᱠᱟᱫᱮ᱾ ᱪᱤᱞᱤᱢ ᱵᱷᱚᱨᱟᱣ ᱠᱟᱫᱮᱭᱟ? ᱪᱷᱟᱹᱛᱤᱠ ᱵᱷᱟᱭᱟᱢ ᱵᱷᱚᱨᱟᱣ ᱠᱟᱫᱮᱭᱟ᱾ ᱟᱢ ᱛᱟᱞᱟᱨᱮ ᱵᱷᱩᱛᱮᱢ ᱵᱷᱚᱨᱟᱣ ᱠᱟᱫᱮᱭᱟ, ᱪᱷᱟᱹᱛᱤᱠ ᱵᱷᱟᱭᱟ᱾ ᱯᱟᱥᱮᱡ ᱚᱱᱟ ᱜᱮ, ᱯᱟᱥᱮᱡ ᱟᱹᱰᱤ ᱫᱩᱠ ᱨᱮ ᱢᱮᱱᱟᱢᱟ, ᱪᱮᱫᱟᱜ ᱵᱟᱨ ᱵᱟᱨ ᱚᱱᱟ ᱪᱷᱟᱹᱛᱤᱠ ᱵᱚᱭᱦᱟ ᱜᱮᱢ ᱤᱫᱤ ᱠᱟᱫᱮᱭᱟ? ᱱᱚᱣᱟ ᱟᱹᱰᱤ ᱫᱩᱠ ᱨᱮ ᱡᱟᱹᱱᱤᱡ ᱢᱮᱱᱟᱢᱟ᱾ ᱫᱩᱠ ᱢᱟᱱᱮ ᱯᱩᱨᱟᱹ ᱥᱚᱢᱟᱡᱽ ᱤᱧ ᱫᱟᱬᱟᱱ ᱠᱟᱱᱟ, ᱯᱩᱨᱟᱹ ᱫᱤᱥᱚᱢ ᱤᱧ ᱫᱟᱬᱟᱱ ᱠᱟᱱᱟ, ᱫᱤᱥᱚᱢ ᱛᱟᱞᱟᱨᱤᱧ ᱧᱮᱧᱮᱞ ᱠᱟᱱᱟ᱾ ᱛᱮᱦᱮᱧ ᱟᱢ ᱱᱚᱰᱮ ᱢᱤᱴᱤᱝ ᱮᱢ ᱦᱚᱦᱚ ᱠᱟᱫᱟ, ᱪᱷᱟᱹᱛᱤᱠ ᱡᱟᱹᱛ ᱦᱟᱱᱛᱮ ᱨᱮ ᱯᱟᱹᱨᱣᱟᱹ ᱠᱚ ᱧᱩᱧᱩ ᱠᱟᱱᱟ ᱦᱚᱲ ᱚᱲᱟᱜ᱾ ᱟᱫᱚ ᱪᱤᱠᱟᱛᱮ? ᱟᱫᱚ ᱫᱩᱠ ᱪᱮᱫᱟᱜ ᱵᱟᱹᱧ ᱟᱹᱭᱠᱟᱹᱣᱟ? ᱛᱮᱦᱮᱧ ᱱᱚᱰᱮ ᱢᱚᱛᱮ ᱯᱷᱤᱞᱰ, ᱱᱚᱣᱟ ᱯᱷᱤᱞᱰ ᱨᱮᱧ ᱡᱟᱢᱟᱣ ᱟᱠᱟᱱ, ᱱᱚᱰᱮ ᱢᱚᱛᱮ ᱫᱚ ᱵᱟᱹᱧ ᱧᱮᱧᱮᱞ ᱠᱟᱱᱟ᱾ ᱯᱟᱥᱮᱡ ᱟᱛᱳ ᱴᱚᱞᱟ ᱦᱚᱸᱧ ᱫᱟᱬᱟ ᱟᱠᱟᱱᱟ, ᱧᱮᱧᱮᱞ ᱠᱟᱱᱟ᱾ ᱟᱫᱚ ᱪᱮᱫᱟᱜ ᱫᱩᱠ ᱵᱟᱹᱧ ᱟᱹᱭᱠᱟᱹᱣᱟ ᱱᱚᱣᱟ ᱠᱟᱛᱷᱟ? ᱟᱯᱮ ᱞᱟᱹᱭ ᱯᱮ, ᱥᱟᱹᱦᱤ ᱠᱟᱛᱷᱟ ᱠᱟᱱ ᱜᱮᱭᱟ᱾ ᱧᱮᱞ ᱢᱮ, ᱢᱮᱞᱟ ᱴᱷᱮᱞᱟ ᱨᱮ ᱦᱩᱭᱩᱜ ᱠᱟᱱᱟ, ᱢᱮᱞᱟ ᱴᱷᱮᱞᱟ ᱨᱮᱫᱚ ᱯᱟᱹᱣᱨᱟᱹ ᱦᱟᱺᱰᱤ ᱠᱚ ᱟᱹᱠᱷᱨᱤᱧᱟ, ᱟᱨ ᱥᱮ ᱵᱟᱨᱦᱮ ᱠᱚ ᱟᱹᱠᱷᱨᱤᱧᱟ, ᱟᱨ ᱚᱲᱟᱜ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱚᱠᱚᱭ ᱵᱟᱰᱟᱭ ᱠᱟᱱᱟ᱾ ᱪᱮᱫ ᱞᱮᱠᱟ ᱞᱟᱞ ᱵᱤᱦᱟᱨᱤ ᱜᱚᱢᱠᱮᱭ ᱨᱚᱲ ᱠᱮᱫ ᱞᱮᱠᱟ, ᱢᱟᱲᱟᱝ ᱨᱮ ᱜᱚᱢᱠᱮ ᱟᱹᱰᱤ ᱥᱟᱨᱦᱟᱣ, ᱟᱹᱰᱤ ᱢᱚᱡᱽ ᱢᱚᱡᱽ ᱠᱟᱛᱷᱟ ᱵᱚᱱ ᱫᱚᱦᱚ ᱠᱮᱫᱟ᱾